ᱢᱮᱱᱠᱷᱟᱱ ᱱᱩᱭ ᱫᱚ ᱟᱹᱫᱤᱵᱟᱹᱥᱤ ᱠᱚᱭ ᱜᱚᱡ ᱠᱚᱢᱟ ᱞᱟᱹᱜᱤᱫ ᱱᱩᱠᱩ ᱫᱚ JMM ᱨᱮᱱ ᱵᱤ ᱴᱤᱢ ᱠᱟᱱᱟ ᱠᱚ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱟᱦᱟᱞ᱾ ᱟᱨ ᱡᱟᱦᱟᱸ ᱥᱳᱥᱟᱞ ᱢᱤᱰᱤᱭᱟ ᱠᱚᱨᱮ ᱧᱮᱞᱚᱜ ᱠᱟᱱᱟ ᱡᱮ ᱥᱤᱵᱩ ᱥᱚᱨᱮᱱ ᱡᱷᱟᱲᱠᱷᱚᱸᱰ ᱫᱚ ᱵᱟᱝᱟ, ᱵᱷᱟᱨᱚᱛ ᱨᱚᱛᱱᱚᱭ ᱧᱟᱢ ᱢᱟ, ᱱᱚᱣᱟ ᱪᱮᱫ ᱦᱤᱥᱟᱹᱵ ᱛᱮ ᱡᱮ ᱱᱩᱠᱩ ᱠᱟᱛᱷᱟ ᱠᱚ ᱨᱟᱠᱟᱵᱮᱜᱼᱟ, ᱱᱩᱭ ᱵᱷᱟᱨᱚᱛ ᱨᱚᱛᱱᱚ ᱠᱟᱛᱷᱟ, ᱱᱚᱣᱟ ᱟᱹᱰᱤ ᱢᱟᱱᱮ ᱞᱟᱸᱫᱟ ᱨᱮᱱᱟᱜ ᱠᱟᱛᱷᱟ ᱠᱟᱱᱟ᱾ ᱱᱩᱱᱟᱹᱜ ᱵᱚᱠᱟ ᱢᱟᱱᱣᱟ ᱟᱵᱚ ᱟᱹᱫᱤᱵᱟᱹᱥᱤ ᱥᱟᱱᱛᱟᱲ ᱠᱚ ᱱᱚᱝᱠᱟᱱ ᱠᱟᱛᱷᱟ ᱠᱚ ᱨᱟᱠᱟᱵᱮᱜᱼᱟ᱾ ᱪᱮᱫ ᱮ ᱠᱟᱹᱢᱤ ᱠᱟᱜᱼᱟ ᱥᱤᱵᱩ ᱥᱚᱨᱮᱱ? ᱪᱮᱫ ᱠᱟᱹᱢᱤ ᱦᱚᱸ ᱢᱤᱫᱴᱟᱝ ᱦᱚᱸ ᱚᱠᱚᱭ ᱦᱚᱸ ᱵᱟᱠᱚ ᱞᱟᱹᱭ ᱫᱟᱲᱮᱭᱟᱜᱼᱟ 1 2 3 ᱠᱟᱛᱮ᱾ ᱱᱩᱭ ᱫᱚ ᱢᱟᱨᱟᱝ ᱫᱚ ᱟᱹᱫᱤᱵᱟᱹᱥᱤ ᱠᱚ ᱞᱟᱹᱜᱤᱫ ᱱᱚᱣᱟᱭ ᱠᱟᱹᱢᱤ ᱠᱮᱜᱼᱟ, ᱡᱷᱟᱲᱠᱷᱚᱸᱰ ᱮ ᱟᱹᱠᱷᱨᱤᱧ ᱠᱮᱜᱼᱟ, CNT SPT ᱠᱟᱹᱱᱩᱱ ᱮ ᱨᱟᱹᱯᱩᱫ ᱠᱮᱜᱼᱟ, ᱟᱨᱚᱠᱷᱚᱱ ᱟᱨ ᱰᱚᱢᱤᱥᱟᱭᱤᱞ ᱵᱮᱠᱟᱨ ᱵᱚᱠᱚᱣᱟᱥ ᱠᱟᱛᱷᱟᱭ ᱢᱮᱱ ᱠᱮᱜᱼᱟ᱾ ᱢᱟᱨᱟᱝ ᱵᱩᱨᱩ ᱦᱚᱸᱠᱤᱱ ᱟᱹᱠᱷᱨᱤᱧ ᱠᱮᱫᱮᱭᱟ᱾ ᱟᱫᱚ ᱪᱮᱫ ᱵᱮᱥᱮ ᱠᱟᱹᱢᱤ ᱠᱟᱜᱼᱟ? ᱟᱫᱚ ᱱᱚᱣᱟ ᱠᱚ ᱞᱟᱹᱜᱤᱫ ᱡᱩᱫᱤ ᱱᱩᱠᱩ ᱟᱵᱚᱨᱮᱱ ᱦᱚᱲ ᱠᱚ ᱫᱟᱹᱵᱤᱭᱮᱜᱼᱟ ᱵᱷᱟᱨᱚᱛ ᱨᱚᱛᱱᱚᱭ ᱧᱟᱢ ᱢᱟ, ᱮᱱᱠᱷᱟᱱ ᱪᱮᱫ ᱞᱮᱠᱟᱱ ᱦᱚᱲ ᱠᱟᱱᱟ ᱵᱚ? ᱵᱟᱠᱷᱟᱱ ᱪᱮᱫ ᱞᱮᱠᱟᱱ ᱦᱚᱲ ᱠᱟᱛᱷᱟ ᱠᱚ ᱨᱟᱠᱟᱵᱮᱜᱼᱟ? ᱪᱮᱫ ᱠᱟᱹᱢᱤ ᱧᱮᱞᱛᱮ? ᱱᱚᱣᱟ ᱟᱹᱰᱤ ᱪᱤᱱᱛᱟᱹ ᱟᱨ ᱵᱷᱟᱵᱽᱱᱟ ᱨᱮᱱᱟᱜ ᱠᱟᱛᱷᱟ ᱠᱟᱱᱟ᱾ ᱟᱹᱫᱤᱵᱟᱹᱥᱤ ᱥᱟᱱᱛᱟᱲ ᱠᱚ ᱪᱮᱛᱟᱱ ᱨᱮ ᱱᱚᱜᱼᱚᱭ ᱡᱟᱦᱟᱸ ᱜᱚᱡ ᱜᱚᱯᱚᱡ, ᱞᱟᱜᱟᱛᱟᱨ ᱦᱟᱢᱞᱟ, ᱨᱮᱯ ᱡᱟᱦᱟᱸ ᱪᱟᱞᱟᱜ ᱠᱟᱱᱟ, ᱱᱚᱣᱟ ᱪᱮᱛᱟᱱ ᱨᱮ ᱡᱟᱦᱟᱱᱟᱜ ᱴᱷᱚᱥ ᱠᱟᱹᱢᱤ ᱦᱚᱨᱟ ᱥᱤᱵᱩ ᱥᱚᱨᱮᱱᱮ ᱦᱩᱭᱩᱜ, ᱵᱟᱠᱷᱟᱱ JMM ᱥᱚᱨᱠᱟᱨᱮ ᱦᱩᱭᱩᱜ, ᱡᱟᱦᱟᱱᱟᱜ ᱚᱱᱠᱟᱱᱟᱜ ᱯᱚᱫᱚᱠᱷᱮᱯ ᱦᱚᱸ ᱵᱟᱹᱠᱤᱱ ᱤᱫᱤᱭᱟᱠᱟᱜᱼᱟ᱾ ᱟᱨ ᱟᱵᱚᱣᱟᱜ ᱱᱚᱣᱟ ᱡᱟᱦᱟᱸ ᱥᱚᱢᱟᱡᱽ ᱞᱟᱹᱜᱤᱫ ᱦᱟᱥᱟ ᱵᱷᱟᱥᱟ ᱡᱟᱹᱛᱤ ᱫᱷᱚᱨᱚᱢ ᱵᱟᱧᱪᱟᱣ ᱪᱮᱛᱟᱱ ᱨᱮ ᱱᱚᱣᱟ ᱚᱫᱷᱤᱠᱟᱨ ᱠᱚ ᱧᱟᱢ ᱪᱮᱛᱟᱱ ᱨᱮ ᱪᱮᱫ ᱦᱚᱸ ᱱᱩᱠᱤᱱ ᱵᱟᱹᱠᱤᱱ ᱠᱟᱹᱢᱤ ᱩᱛᱟᱹᱨ ᱟᱠᱟᱫᱼᱟ᱾ ᱟᱫᱚ ᱱᱩᱭ ᱫᱚ ᱯᱟᱨᱞᱟᱢᱮᱱᱴ ᱠᱚᱨᱮ ᱪᱟᱞᱟᱣ ᱠᱟᱛᱮ ᱦᱚᱸ ᱡᱟᱹᱯᱤᱫ ᱜᱮᱵᱚᱱ ᱧᱮᱞ ᱟᱠᱟᱫ ᱜᱮᱭᱟ᱾ ᱡᱟᱦᱟᱸ ᱯᱨᱤᱱᱴ ᱢᱤᱰᱤᱭᱟ ᱠᱚᱨᱮ ᱦᱚᱸ ᱪᱷᱟᱯᱟ ᱟᱠᱟᱱ ᱜᱮᱭᱟ ᱡᱮ ᱱᱩᱭ ᱫᱚ ᱡᱟᱦᱟᱱᱟᱜ ᱵᱤᱪᱟᱹᱨ ᱞᱟᱹᱜᱤᱫ, ᱡᱟᱦᱟᱱᱟᱜ ᱠᱟᱛᱷᱟ ᱨᱚᱲ ᱞᱟᱹᱜᱤᱫ ᱛᱮᱦᱮᱧ ᱯᱟᱨᱞᱟᱢᱮᱱᱴ ᱨᱮᱦᱚᱸ ᱵᱟᱭ ᱪᱟᱞᱟᱣ ᱟᱠᱟᱱᱟ, ᱵᱟᱭ ᱟᱸᱡᱚᱢ ᱟᱠᱟᱱᱟ, ᱢᱮᱱᱠᱷᱟᱱ ᱡᱟᱹᱯᱤᱫ ᱟᱠᱟᱫᱼᱟᱭ, ᱚᱱᱟ ᱫᱚᱭ ᱧᱮᱞ ᱟᱠᱟᱱᱟ᱾ ᱟᱫᱚ ᱟᱫᱚ ᱱᱩᱭ ᱡᱟᱹᱯᱤᱫ ᱜᱩᱨᱩ ᱪᱮᱫ ᱞᱮᱠᱟ ᱦᱤᱥᱟᱹᱵ ᱛᱮ ᱵᱷᱟᱨᱚᱛ ᱨᱚᱛᱱᱚᱭ ᱧᱟᱢᱟ, ᱱᱚᱣᱟ ᱥᱚᱢᱟᱡᱽ ᱟᱹᱰᱤ ᱵᱤᱪᱟᱹᱨ ᱫᱚᱨᱠᱟᱨ᱾ ᱢᱮᱱᱠᱷᱟᱱ ᱥᱤᱵᱩ ᱥᱚᱨᱮᱱ ᱟᱨ ᱯᱚᱱᱰᱤᱛ ᱨᱚᱜᱷᱩᱱᱟᱛᱷ ᱢᱩᱨᱢᱩ ᱵᱷᱟᱨᱥᱮᱥ ᱟᱵᱚᱭᱤᱡ ᱡᱤᱣᱤᱫ ᱵᱚᱸᱜᱟ, ᱱᱚᱣᱟ ᱫᱚ ᱱᱤᱦᱟᱹᱛᱤ ᱢᱟᱱᱮ ᱪᱚᱨᱪᱟ ᱨᱮᱱᱟᱜ ᱠᱟᱛᱷᱟ᱾ ᱛᱮᱦᱮᱧ ᱟᱵᱚᱭᱤᱡ ᱫᱤᱥᱚᱢ ᱜᱚᱢᱠᱮ ᱥᱟᱞᱠᱷᱟᱱ ᱢᱩᱨᱢᱩ ᱡᱟᱦᱟᱸ ᱛᱤᱱᱟᱹᱜ ᱥᱚᱢᱟᱡᱽ ᱞᱟᱹᱜᱤᱫ ᱠᱤᱱ ᱠᱟᱹᱢᱤ ᱠᱟᱜᱼᱟ, ᱱᱤᱛ ᱦᱚᱸᱠᱤᱱ ᱨᱚᱲᱮᱫ ᱜᱮᱭᱟ᱾ ᱱᱚᱣᱟ ᱫᱚ ᱥᱚᱨᱱᱚ ᱚᱠᱠᱷᱚᱨ ᱛᱮ ᱚᱞᱚᱜᱼᱟ, ᱚᱞ ᱨᱮᱱᱟᱜ ᱠᱟᱛᱷᱟ ᱠᱟᱱᱟ᱾ ᱢᱮᱱᱠᱷᱟᱱ ᱱᱚᱝᱠᱟᱱ ᱢᱚᱦᱟᱯᱩᱨᱩᱥ, ᱱᱚᱝᱠᱟᱱ ᱟᱹᱫᱤᱵᱟᱹᱥᱤ ᱱᱮᱛᱟ, ᱫᱷᱟᱹᱨᱛᱤ ᱨᱮᱱ ᱟᱹᱫᱤᱵᱟᱹᱥᱤ ᱠᱚᱣᱟᱜ ᱠᱟᱛᱷᱟ, ᱦᱟᱞᱚᱛ ᱵᱤᱪᱟᱹᱨ ᱠᱟᱛᱮ ᱡᱟᱦᱟᱸ ᱥᱚᱢᱟᱫᱷᱟᱱ ᱨᱮᱱᱟᱜ ᱦᱚᱨ ᱠᱤᱱ ᱚᱰᱚᱠᱮᱜᱼᱟ, ᱱᱚᱝᱠᱟᱱ ᱱᱮᱛᱟ ᱥᱮ ᱱᱚᱝᱠᱟᱱ ᱟᱹᱭᱩᱨᱤᱭᱟᱹ ᱱᱤᱛ ᱫᱷᱟᱹᱨᱤᱡ ᱥᱚᱢᱟᱡᱽ ᱨᱮ ᱡᱟᱦᱟᱸ ᱵᱟᱠᱚ ᱧᱮᱞ ᱧᱟᱢ ᱫᱟᱲᱮᱭᱟᱠᱤᱱ ᱠᱟᱱᱟ, ᱱᱚᱣᱟ ᱟᱹᱰᱤ ᱫᱩᱠ ᱨᱮᱱᱟᱜ ᱠᱟᱛᱷᱟ᱾ ᱢᱮᱱᱠᱷᱟᱱ ᱚᱠᱚᱭ ᱟᱹᱫᱤᱵᱟᱹᱥᱤ ᱥᱚᱢᱟᱡᱽ ᱮ ᱜᱚᱡ ᱦᱚᱴᱚ ᱟᱠᱟᱫᱼᱟ, ᱜᱚᱜᱚᱡ ᱠᱟᱹᱢᱤ ᱨᱮ ᱢᱮᱱᱟᱭᱟ, ᱡᱚᱛᱚᱣᱟᱜ ᱮ ᱟᱹᱠᱷᱨᱤᱧ ᱪᱟᱵᱟ ᱠᱮᱜᱼᱟ, ᱨᱟᱹᱯᱩᱫ ᱪᱟᱵᱟ ᱠᱮᱜᱼᱟᱭ᱾ ᱟᱨ ᱡᱟᱦᱟᱸᱭᱟᱜ ᱵᱤᱪᱟᱹᱨ ᱛᱮ ᱛᱮᱦᱮᱧ ᱨᱟᱱ ᱞᱮᱠᱟ ᱵᱚ ᱧᱩᱭᱟ ᱥᱮ ᱵᱚ ᱵᱚᱸᱜᱟᱭᱟᱵᱚ, ᱚᱱᱠᱟᱱ ᱵᱤᱪᱟᱹᱨ, ᱚᱱᱠᱟᱱ ᱯᱷᱟᱞᱛᱩ ᱠᱟᱹᱢᱤ ᱦᱚᱲ ᱛᱮᱦᱮᱧ ᱱᱚᱣᱟ ᱥᱚᱢᱟᱡᱽ ᱮ ᱢᱟᱱᱮ ᱚᱠᱟ ᱞᱮᱠᱟ ᱨᱮᱪᱚᱭ ᱦᱟᱹᱢᱵᱩᱫ ᱟᱠᱟᱫᱮᱭᱟ, ᱦᱚᱵᱚᱨ ᱟᱠᱟᱫᱮᱭᱟ, ᱩᱱᱟᱹᱜ ᱢᱟᱱᱮ ᱜᱩᱞᱟᱢᱤ ᱠᱟᱛᱷᱟ ᱠᱟᱱᱟ᱾ ᱟᱫᱚ ᱜᱚᱢᱠᱮ ᱛᱤᱠᱤᱱᱟᱜ ᱠᱟᱛᱷᱟ ᱞᱮᱠᱟ ᱛᱮᱫᱚ ᱥᱟᱹᱨᱤᱜᱮ ᱟᱵᱚᱨᱮᱱ ᱥᱟᱸᱜᱮ ᱦᱚᱲ ᱯᱩᱨᱟᱹ ᱜᱩᱞᱟᱢᱤ ᱨᱮ ᱢᱮᱱᱟᱜ ᱠᱚᱣᱟ, ᱟᱹᱛᱩ ᱟᱹᱛᱩ ᱨᱮᱱ ᱜᱩᱞᱟᱢᱤ ᱟᱨ ᱫᱚᱞᱟᱞᱤ᱾ ᱢᱮᱱᱠᱷᱟᱱ ᱡᱟᱦᱟᱸ ᱟᱵᱚᱣᱟᱜ ᱱᱚᱣᱟ ᱟᱹᱫᱤᱵᱟᱹᱥᱤ ᱥᱚᱥᱟᱥᱚᱱ ᱵᱮᱵᱚᱥᱛᱷᱟ ᱨᱮᱱ ᱟᱹᱭᱩᱨᱤᱭᱟᱹ, ᱱᱩᱠᱩ ᱦᱚᱸᱠᱚ ᱜᱩᱞᱟᱢᱤᱭᱮ ᱠᱟᱱ ᱜᱮᱭᱟ, ᱥᱟᱸᱜᱮ ᱯᱩᱨᱟᱹ ᱫᱚᱞᱟᱞᱤ ᱦᱚᱸᱠᱚ ᱠᱟᱹᱢᱤ ᱠᱟᱱᱟ᱾ ᱟᱫᱚ ᱱᱚᱣᱟ ᱥᱩᱫᱷᱟᱹᱨ ᱠᱟᱹᱢᱤ ᱨᱮ ᱱᱤᱛᱚᱜ ᱡᱟᱦᱟᱸ ᱛᱤᱱᱟᱹᱜ ᱟᱵᱚ ᱢᱮᱱᱟᱜ ᱵᱚᱱ, ᱱᱚᱣᱟ ᱠᱮᱴᱮᱡ ᱥᱟᱺᱦᱤᱡ ᱵᱚ ᱠᱟᱹᱢᱤᱭᱟ, ᱟᱵᱚ ᱱᱚᱣᱟ ᱵᱚ ᱥᱟᱠᱥᱮᱥᱚᱜ ᱜᱮᱭᱟ᱾ ᱟᱫᱚ ᱴᱷᱤᱠ ᱜᱮᱭᱟ ᱛᱟᱵᱚᱱ, ᱢᱟ ᱤᱧᱦᱚᱸ ᱱᱚᱣᱟ ᱪᱮᱛᱟᱱ ᱨᱮᱫᱚ ᱱᱤᱱᱟᱹᱜ ᱦᱟᱛᱟᱲ ᱜᱮ ᱠᱟᱛᱷᱟᱧ ᱫᱚᱦᱚᱭᱟ᱾ ᱟᱫᱚ ᱱᱤᱛᱚᱜ ᱟᱯᱮ ᱠᱚᱣᱟᱜ ᱠᱟᱛᱷᱟ ᱵᱚ ᱟᱸᱡᱚᱢᱟ᱾ ᱢᱟ ᱟᱯᱟᱱ ᱟᱹᱯᱤᱱᱟᱜ ᱢᱟᱹᱭᱤᱠ ᱠᱚ ᱡᱷᱤᱡ ᱠᱟᱛᱮ ᱛᱟᱵᱚ ᱱᱚᱣᱟ ᱯᱮᱭᱟ ᱠᱚ ᱪᱮᱛᱟᱱ ᱨᱮ ᱟᱵᱚ ᱠᱟᱛᱷᱟ ᱵᱚ ᱫᱚᱦᱚᱭ ᱢᱟ᱾ ᱟᱫᱚ ᱞᱟᱜᱟᱭᱮᱫ ᱠᱚᱣᱟ ᱠᱚ, ᱦᱳᱭ ᱵᱤᱥᱟᱠᱛᱟ ᱞᱟᱜᱟ ᱟᱹᱜᱩᱭᱮᱫ ᱠᱚᱣᱟ᱾ ᱯᱟᱛᱟ ᱯᱮ ᱧᱟᱢ ᱜᱚᱫ ᱠᱷᱟᱱ ᱥᱚᱢᱨᱟᱴ ᱵᱟᱴᱷᱮ ᱯᱷᱳᱱ ᱯᱮ, ᱩᱱᱤ ᱴᱷᱮᱡ ᱜᱮ ᱯᱷᱳᱱ ᱫᱚ ᱦᱮᱡ ᱞᱟᱦᱟ ᱟᱠᱟᱱᱟ᱾ ᱩᱱᱤ ᱜᱮ ᱦᱟᱱᱛᱮᱱᱟᱜ ᱯᱟᱛᱟ ᱫᱚᱭ ᱞᱟᱹᱭ ᱜᱚᱫ ᱠᱮᱭᱟ᱾ ᱯᱷᱟᱞᱛᱩ ᱯᱮ ᱛᱟᱹᱯᱤᱥᱟᱜ ᱠᱟᱱᱟ, ᱪᱤᱞᱤ ᱦᱚᱸ ᱵᱟᱹᱱᱩᱜ ᱠᱚᱣᱟ᱾ ᱵᱚᱞᱮ ᱟᱯᱮ ᱫᱚ᱾ ᱤᱧ ᱛᱚ ᱜᱚᱴᱟ ᱥᱴᱮᱰᱤᱭᱟᱢ ᱨᱮ ᱱᱤᱭᱟᱹ ᱜᱮ ᱫᱟᱬᱟ ᱛᱮᱞᱮ ᱦᱤᱡᱩᱜ ᱠᱟᱱ, ᱯᱩᱨᱟᱹ ᱪᱮᱫᱷᱟᱱ ᱠᱚᱢᱤᱴᱤ ᱨᱮᱱ ᱦᱚᱲ ᱞᱮᱠᱟ ᱠᱟᱛᱮ ᱟᱨ ᱰᱩᱢᱩᱨᱤᱭᱟᱹ ᱨᱮᱱ ᱦᱚᱲ ᱞᱮᱠᱟ᱾ ᱛᱤᱱᱟᱹᱜ ᱡᱷᱟᱴᱠᱟ ᱨᱮ ᱢᱮᱱᱟᱜ ᱠᱚᱣᱟ᱾ ᱟᱨ ᱯᱷᱟᱞᱛᱩ ᱥᱤᱥᱤᱨ ᱫᱟᱜ ᱨᱮᱯᱮ ᱯᱟᱨᱟᱥᱟᱱᱟ, ᱜᱟᱯᱟ ᱵᱚᱠᱷᱟᱨ ᱧᱟᱢ ᱯᱮᱭᱟ᱾ ᱰᱟᱠᱛᱟᱨ ᱫᱚ ᱚᱠᱚᱭ ᱴᱷᱮᱡ ᱴᱟᱠᱟᱭᱟ ᱥᱟᱹᱨᱤ ᱢᱟ ᱥᱟᱹᱨᱤ? ᱴᱟᱠᱟᱭᱟ, ᱱᱚᱰᱮ ᱜᱮ ᱴᱟᱠᱟᱭᱟ ᱴᱟᱠᱟ ᱫᱚ᱾ ᱥᱟᱹᱨᱤ ᱜᱮ ᱞᱟᱹᱭ ᱟᱯᱮ ᱠᱟᱱᱟ᱾ ᱪᱟᱹᱫᱽᱨᱟᱹ ᱨᱮᱱ ᱜᱟᱹᱫ ᱱᱚᱣᱟ ᱫᱚ ᱛᱤᱱᱟᱹᱜ ᱢᱟᱨᱟᱝ ᱦᱚᱲ ᱠᱟᱱᱟ? ᱤᱧ ᱠᱷᱚᱡ ᱫᱚ ᱵᱮᱥᱤ ᱮᱡᱽ ᱜᱮᱭᱟ, ᱦᱟᱲᱟᱢ ᱦᱚᱲ ᱠᱟᱱᱟ᱾ ᱞᱟᱹᱞᱩ ᱵᱚᱭᱦᱟ ᱟᱹᱰᱩ ᱵᱟᱹᱰᱩ ᱥᱟᱹᱭᱞᱟᱹ ᱢᱟᱹᱭᱞᱟᱹ ᱠᱟᱹᱴᱤᱡ ᱫᱚ ᱚᱠᱟ ᱴᱷᱮᱱ ᱱᱟᱲᱮ ᱪᱷᱟᱲᱟ ᱫᱚ ᱮᱲᱮ᱾ ᱟᱵᱚ ᱥᱮᱫ ᱞᱟᱹᱱᱴᱩ ᱠᱚ ᱫᱟᱞᱟᱞ ᱠᱚ᱾ ᱦᱮᱸ ᱥᱮ? ᱩᱱᱠᱩ ᱥᱚᱸᱜᱮ ᱤᱧ ᱠᱚᱨᱤᱵ 10 ᱵᱟᱡᱮ ᱪᱟᱞᱟᱣ ᱟᱠᱟᱱᱟ᱾ ᱟᱨ 10 ᱵᱟᱡᱮ ᱞᱟᱹᱭ ᱠᱟᱛᱮ ᱟᱞᱮ ᱚᱠᱟ ᱠᱚᱨᱮ ᱞᱮ ᱜᱷᱩᱢᱟᱹᱣ ᱠᱟᱱᱟ, ᱱᱟᱜᱽᱫᱤ᱾ ᱟᱨ ᱱᱚᱣᱟ ᱵᱩᱲᱫᱟ ᱟᱲᱮ ᱛᱮ ᱱᱚᱝᱠᱟ ᱛᱮ ᱦᱟᱹᱨᱭᱟᱹᱲ ᱫᱟᱜ ᱤᱭᱟᱹ, ᱪᱮᱫ ᱠᱚ ᱢᱮᱱᱟ, ᱞᱟᱪᱟ ᱥᱩᱥᱟᱹᱨ ᱢᱟᱢᱩᱧ ᱟᱨ ᱛᱮ ᱚᱲᱟᱜ᱾ ᱚᱱᱠᱟ ᱞᱮᱠᱟ ᱠᱟᱛᱮ, ᱱᱚᱝᱠᱟ ᱫᱟᱬᱟ ᱠᱟᱛᱮ, ᱟᱨ ᱱᱤᱛᱚᱜ ᱛᱤᱱ ᱠᱩᱢᱟᱹᱱᱤᱭᱟᱹ ᱥᱟᱶ ᱞᱮ ᱵᱤᱛᱟᱹᱣ ᱠᱟᱱᱟ ᱥᱮ ᱱᱚᱰᱮ ᱢᱩᱞᱠᱚ ᱚᱲᱟᱜ᱾ ᱵᱟᱡᱟᱣ ᱟᱞᱮ ᱠᱟᱣᱟᱡ᱾ ᱱᱚᱰᱮ ᱠᱷᱚᱱ ᱞᱮ ᱵᱤᱛᱟᱹᱣ ᱠᱟᱱᱟ᱾ ᱵᱷᱟᱲᱠᱟ ᱨᱮ ᱟᱞᱮ 3 ᱜᱷᱚᱱᱴᱟ ᱫᱤᱱ ᱛᱤᱦᱤᱧ᱾ ᱥᱮᱛᱟᱜ ᱱᱤᱛᱚᱜ ᱥᱟᱲᱮ ᱥᱮᱛᱟᱜ ᱦᱚᱸ ᱵᱟᱭ ᱫᱟᱲᱮᱭᱟᱜᱼᱟ᱾ ᱦᱮᱸ᱾ ᱩᱱᱟᱹᱜ ᱜᱷᱟᱹᱲᱤᱡ ᱚᱸᱰᱮ ᱛᱟᱦᱮᱸ ᱠᱟᱱᱟ᱾ ᱠᱩᱫᱵᱩ ᱴᱷᱮᱡ ᱢᱤᱢᱤᱫ ᱞᱮ ᱯᱚᱨᱵᱚ ᱞᱟᱹᱴᱩᱣᱟᱭ ᱯᱮᱨᱮᱡ ᱠᱟᱱᱟ᱾ ᱟᱨ ᱪᱟᱣᱢᱤᱱ ᱞᱮ ᱵᱮᱱᱟᱣᱟ ᱥᱮ, ᱪᱟᱣᱢᱤᱱ ᱟᱨ ᱯᱟᱠᱚᱲᱤ᱾ ᱛᱟᱦᱞᱮ ᱠᱟᱹᱲᱤ ᱯᱟᱛᱟ ᱵᱳᱢᱵᱟᱭ ᱨᱮ ᱪᱮᱫ ᱡᱚᱢ ᱠᱟᱱᱟ? ᱱᱚᱰᱮ ᱪᱟᱞᱟᱜ ᱢᱮ ᱠᱩᱫᱵᱩ ᱴᱷᱮᱡ᱾ ᱢᱚᱡᱽ ᱢᱚᱡᱽ ᱯᱟᱠᱚᱲᱤ ᱟᱨ ᱡᱤᱞ᱾ ᱞᱟᱝᱪᱚᱣᱟᱜ ᱜᱟᱹᱰᱤ ᱛᱮᱞᱮ ᱪᱟᱞᱟᱣ ᱠᱟᱱᱟ, ᱟᱨ ᱤᱧ ᱠᱤᱱᱛᱩ ᱤᱫᱤ ᱠᱟᱹᱢᱤ ᱫᱚ ᱫᱩᱲᱩᱵ ᱜᱮᱭᱟ ᱥᱮ, ᱟᱞᱮ ᱫᱚ ᱵᱟᱝ᱾ ᱤᱧ ᱟᱹᱜᱩ ᱠᱟᱛᱮ ᱱᱚᱣᱟᱧ ᱯᱮᱨᱮᱡᱟ, ᱯᱟᱹᱨᱣᱟᱹ ᱧᱩ ᱛᱮᱜᱮ ᱠᱷᱩᱥ ᱜᱮᱭᱟ᱾ ᱟᱨ ᱚᱠᱚᱭ ᱠᱷᱩᱥᱟ? ᱪᱟᱞᱟᱜ ᱠᱟᱱᱟ᱾ ᱟᱪᱪᱷᱟ, ᱥᱮᱛᱟᱜ ᱦᱟᱸᱜ ᱛᱟᱡᱟ ᱥᱚᱢᱟᱪᱟᱨ᱾ ᱟᱨ ᱟᱞᱮ ᱠᱤᱱᱛᱩ ᱜᱟᱲ ᱵᱟᱹᱱᱩᱜᱼᱟ᱾ ᱟᱨ ᱞᱟᱹᱞᱩ ᱵᱚᱭᱦᱟ ᱠᱤᱱ ᱵᱟᱱᱟᱨ ᱦᱚᱲᱟ᱾ ᱢᱤᱫᱴᱮᱱ ᱟᱹᱠᱤᱱ ᱵᱟᱹᱜᱤ ᱠᱤᱱ ᱯᱩᱨᱟᱹ ᱮᱠᱤ ᱥᱚᱸᱜᱮ ᱜᱮ ᱫᱟᱬᱟ ᱛᱮ ᱟᱞᱮ ᱦᱮᱡ ᱠᱟᱱᱟ᱾ ᱱᱚᱰᱮ ᱞᱮ ᱡᱚᱢ ᱠᱮᱫᱟ, ᱦᱚᱸ ᱯᱩᱨᱟᱹ ᱧᱟᱢ ᱠᱮᱫᱟ? ᱥᱟᱞᱠᱷᱟᱱ ᱢᱩᱨᱢᱩ ᱥᱟᱶᱛᱮ ᱥᱩᱢᱤᱛᱨᱟ ᱢᱮᱰᱟᱢ ᱟᱨ ᱡᱚᱛᱚ ᱨᱟᱡᱽ ᱨᱮᱱ ᱥᱮᱸᱜᱮᱞ ᱠᱟᱹᱢᱤᱭᱟᱹ ᱠᱚ ᱤᱧ ᱥᱮᱫ ᱠᱷᱚᱱ ᱜᱩᱱᱢᱟᱱ ᱥᱟᱨᱦᱟᱣ ᱡᱚᱦᱟᱨ᱾ ᱟᱨ ᱛᱮᱦᱮᱧ ᱢᱩᱝᱜᱮᱨ ᱡᱤᱞᱟ ᱨᱮᱭᱟᱜ ᱦᱟᱵᱮᱞᱤ ᱠᱷᱚᱲᱚᱜᱽᱯᱩᱨ ᱯᱨᱚᱠᱷᱚᱸᱰ ᱨᱮᱭᱟᱜ ᱥᱟᱢᱯᱩᱨ ᱛᱷᱟᱱᱟ ᱠᱚ ᱢᱮᱛᱟᱣᱟ, ᱚᱸᱰᱮ ᱟᱞᱮ ᱛᱮᱦᱮᱧ ᱟᱵᱚᱣᱟᱜ ᱥᱚᱥᱟᱥᱚᱱ ᱵᱮᱵᱚᱥᱛᱷᱟ ᱨᱮᱭᱟᱜ ᱡᱚ ᱫᱟᱹᱵᱤ ᱥᱟᱠᱟᱢ ᱵᱚᱱ ᱮᱢ ᱮᱫᱟ, ᱚᱱᱟ ᱛᱷᱟᱱᱟ ᱨᱮ ᱮᱢ ᱦᱩᱭᱱᱟ᱾ ᱚᱸᱰᱮ ᱮᱢ ᱨᱮᱭᱟᱜ ᱠᱟᱨᱚᱱ ᱫᱚ ᱫᱤᱱᱮᱥ ᱢᱩᱨᱢᱩ ᱯᱟᱹᱦᱤᱞ ᱛᱮ ᱚᱱᱮ ᱚᱱᱠᱟ ᱠᱟᱱᱰ ᱦᱩᱭ ᱞᱮᱱᱟ, ᱟᱫᱚ ᱩᱱᱠᱩ ᱟᱛᱳ ᱨᱮᱜᱮ ᱱᱤᱭᱟᱹ ᱫᱷᱟᱣ ᱜᱷᱚᱴᱱᱟ ᱦᱩᱭ ᱟᱠᱟᱱᱟ᱾ ᱱᱮᱛᱟᱨ ᱵᱷᱩᱢᱤ ᱥᱩᱫᱷᱟᱨ ᱪᱮᱫ ᱠᱚᱪᱚᱝ ᱦᱩᱭᱩᱜ ᱠᱟᱱᱟ ᱟᱨ ᱵᱷᱩᱢᱤ ᱫᱟᱱ ᱚᱛ ᱠᱚᱠᱚ ᱧᱟᱢ ᱵᱟᱲᱟ ᱟᱠᱟᱫᱟ, ᱟᱫᱚ ᱚᱱᱟ ᱠᱚ ᱣᱟᱡᱟ ᱛᱮᱜᱮ ᱩᱱᱤ ᱠᱩᱲᱤ ᱜᱤᱫᱽᱨᱟᱹ ᱫᱚ 20-25 ᱥᱟᱞ ᱟᱱᱫᱟᱨ ᱨᱮᱱ ᱠᱟᱱᱟᱭ᱾ ᱟᱫᱚ ᱡᱟᱶᱟᱭ ᱞᱮᱫᱮ ᱜᱮᱭᱟ ᱠᱚ ᱮᱴᱟᱜ ᱨᱮᱦᱚᱸ, ᱟᱫᱚ ᱱᱚᱰᱮ ᱠᱚᱲᱟ ᱵᱚᱭᱦᱟ ᱠᱚ ᱵᱟᱝᱛᱮ, ᱟᱨ ᱵᱟᱵᱟ ᱦᱚᱸ ᱟᱡ ᱵᱟᱵᱟ ᱵᱟᱝᱛᱮ ᱟᱡ ᱜᱚᱜᱚ ᱢᱮᱱᱟᱭᱟ, ᱟᱫᱚ ᱚᱱᱟᱛᱮ ᱱᱚᱰᱮ ᱜᱮ ᱛᱟᱦᱮᱸᱭᱮᱱᱟ᱾ ᱟᱫᱚ ᱩᱱᱤ ᱡᱟᱵ ᱱᱚᱣᱟ ᱚᱛ ᱡᱟᱭᱜᱟ ᱨᱮᱭᱟᱜ ᱢᱮᱴᱟᱨ ᱦᱩᱭᱮᱱ ᱠᱷᱟᱡ ᱱᱩᱠᱩᱣᱟᱜ ᱚᱛ ᱟᱨᱦᱚᱸ ᱵᱷᱩᱢᱤᱫᱟᱱ ᱚᱛ ᱩᱰᱩᱠᱮᱱ ᱛᱟᱠᱚᱣᱟ᱾ ᱟᱫᱚ ᱩᱰᱩᱠᱮᱱ ᱠᱷᱟᱡ ᱠᱚ ᱩᱱᱠᱩ ᱠᱚ ᱢᱮᱛᱟ ᱠᱚ ᱠᱟᱱᱟ, ᱚᱠᱚᱭ ᱱᱚᱣᱟ ᱨᱮ ᱵᱚᱝᱥᱚᱵᱚᱞᱤ? ᱟᱫᱚ ᱠᱚ ᱞᱟᱹᱭ ᱠᱮᱫ ᱠᱚᱣᱟ, ᱱᱩᱭ ᱨᱮᱱ ᱫᱚ ᱠᱚᱲᱟ ᱫᱚ ᱵᱟᱹᱱᱩᱜ ᱠᱚᱣᱟ, ᱠᱩᱲᱤ ᱜᱮ ᱢᱮᱱᱟᱭᱟ᱾ ᱟᱨ ᱚᱱᱠᱟ ᱠᱟᱛᱮ ᱡᱟᱭᱜᱟ ᱠᱚᱦᱚᱸ ᱩᱰᱩᱠ ᱵᱟᱲᱟᱭᱮᱱ ᱠᱷᱟᱡ ᱟᱫᱚ ᱛᱷᱚᱲᱟ ᱜᱟᱱ ᱜᱩᱛᱤ ᱟᱹᱱᱤᱡ ᱟᱛᱳ ᱨᱮᱱ ᱫᱚᱠᱚ ᱢᱮᱱ ᱠᱮᱫᱟ, ᱱᱩᱭ ᱢᱟᱵᱚᱱ ᱡᱟᱶᱟᱭ ᱠᱟᱫᱮ ᱟᱨ ᱚᱛ ᱡᱟᱭᱜᱟ ᱵᱚᱞᱮ ᱱᱩᱭᱟᱜ ᱜᱮ ᱟᱨᱦᱚᱸ ᱩᱰᱩᱠᱚᱜ ᱠᱟᱱ ᱛᱟᱭ᱾ ᱟᱫᱚ ᱮᱱᱟᱨᱮ ᱟᱡ ᱵᱟᱵᱟ ᱚᱱᱟᱭ ᱠᱟᱹᱢᱤ ᱦᱚᱴᱚ ᱟᱠᱟᱫ ᱛᱟᱦᱮᱸᱫ ᱛᱮ ᱵᱚᱞᱮ, ᱱᱩᱭ ᱱᱤᱛᱚᱜ ᱮᱱᱛᱮ ᱧᱟᱢ ᱠᱮᱫᱟ᱾ ᱞᱟᱦᱟ ᱨᱮᱜᱮ ᱮᱱᱛᱮ ᱚᱱᱟ ᱠᱚ ᱥᱟᱱᱟᱢᱮ ᱠᱟᱹᱢᱤ ᱛᱮᱭᱟᱨ ᱟᱠᱟᱫ ᱛᱟᱦᱮᱸᱫ᱾ ᱟᱫᱚ ᱮᱴᱟᱜ ᱮᱴᱟᱜ ᱠᱚᱜᱮ ᱚᱛ ᱡᱟᱭᱜᱟ ᱠᱚᱫᱚ ᱠᱚ ᱥᱤᱭᱮᱫ ᱛᱟᱦᱮᱸᱫ᱾ ᱟᱫᱚ ᱱᱤᱛᱚᱜ ᱵᱷᱩᱢᱤ ᱥᱩᱫᱷᱟᱨ ᱨᱮᱭᱟᱜ ᱡᱚᱵ ᱠᱟᱢ ᱪᱟᱞᱟᱜ ᱠᱟᱱᱟ, ᱟᱫᱚ ᱱᱚᱣᱟ ᱨᱮᱫᱚ ᱮᱱᱛᱮ ᱠᱚ ᱥᱮᱸᱫᱽᱨᱟ ᱠᱮᱫ ᱠᱚ ᱠᱷᱟᱱ ᱩᱱᱤ ᱠᱚ ᱞᱟᱹᱭ ᱟᱫᱮᱭᱟ ᱱᱤᱱᱟᱹᱜ ᱥᱮ ᱟᱨ ᱟᱢ ᱵᱟᱵᱟᱣᱟᱜ ᱧᱩᱛᱩᱢ ᱨᱮ ᱱᱤᱱᱟᱹᱜ ᱚᱛ ᱢᱮᱱᱟᱜᱼᱟ᱾ ᱚᱱᱟ ᱠᱚ ᱱᱚᱡᱚᱨ ᱠᱚ ᱩᱱᱠᱩ ᱟᱛᱳ ᱨᱮᱱ ᱦᱚᱲ ᱨᱟᱠᱟᱵ ᱮᱱ ᱠᱷᱟᱡ ᱫᱚ ᱵᱚᱞᱮ ᱩᱱᱠᱩ ᱫᱚ ᱛᱷᱚᱲᱟ ᱦᱤᱝᱥᱟ ᱡᱟᱞᱟᱱ᱾ ᱟᱫᱚ ᱛᱟᱭᱚᱢ ᱛᱮᱫᱚ ᱠᱚ ᱢᱮᱛᱟᱣᱟᱭ ᱠᱟᱱᱟ, "ᱟᱢ ᱫᱚ ᱠᱩᱲᱤ ᱠᱟᱱᱟ, ᱟᱢᱟᱜ ᱚᱠᱟᱨᱮ ᱡᱟᱶᱟᱭ ᱚᱲᱟᱜ ᱨᱮᱭᱟᱜ ᱚᱫᱷᱤᱠᱟᱨ ᱚᱸᱰᱮ ᱜᱮ ᱪᱟᱞᱟᱜ ᱢᱮ, ᱱᱚᱸᱰᱮ ᱫᱚ ᱟᱢ ᱵᱟᱝᱛᱷᱚᱨ ᱜᱷᱟᱨ ᱡᱟᱶᱟᱭ ᱟᱠᱟᱫ ᱢᱮᱭᱟ᱾" ᱤᱱᱠᱟ ᱠᱟᱛᱮ ᱵᱚᱞᱮ ᱩᱱᱤ ᱫᱚ ᱦᱟᱱᱟ ᱱᱟᱣᱟ ᱯᱟᱨᱮᱥᱟᱱ ᱠᱟᱛᱮ ᱨᱟᱜᱟᱱ ᱛᱟᱝᱮ ᱨᱮᱭᱟᱜ ᱵᱚᱞᱮ ᱚᱱᱟ ᱥᱟᱲᱭᱟᱱ ᱪᱟᱞᱟᱜ ᱠᱟᱱ ᱛᱟᱦᱮᱸᱫ᱾ ᱟᱫᱚ ᱱᱩᱭ ᱫᱚᱭ ᱢᱮᱱ ᱠᱮᱫᱟ, "ᱤᱧ ᱵᱟᱵᱟ ᱨᱮᱱ ᱢᱤᱫ ᱤᱧ ᱠᱟᱱ ᱜᱮᱭᱟ, ᱟᱨ ᱤᱧ ᱜᱚᱜᱚ ᱱᱤᱛᱚᱜ ᱚᱠᱚᱭ ᱧᱮᱞᱮᱭᱟ? ᱤᱧ ᱢᱤᱱᱟᱹᱧ ᱠᱷᱟᱡ ᱫᱚ ᱤᱧ ᱡᱟᱦᱟᱸ ᱨᱮᱜᱮᱧ ᱛᱟᱦᱮᱸ᱾" ᱟᱫᱚ ᱚᱱᱟ ᱞᱮᱠᱟᱨᱮ ᱟᱫᱚ ᱱᱩᱭ ᱫᱚ ᱵᱟᱭ ᱫᱚᱵᱚᱜ ᱠᱟᱱᱟ ᱮᱱᱛᱮ, ᱩᱱᱤ ᱠᱩᱲᱤ ᱜᱤᱫᱽᱨᱟᱹ ᱫᱚ, ᱡᱟᱶᱟᱭ ᱠᱚᱲᱟ ᱟᱨ ᱠᱟᱹᱴᱤᱡ ᱜᱤᱫᱽᱨᱟᱹ ᱦᱚᱸ ᱵᱟᱨᱭᱟ ᱢᱮᱱᱟᱜ ᱠᱤᱱ ᱛᱟᱭᱟ, ᱟᱨ ᱟᱡ ᱜᱚᱜᱚ ᱟᱨ ᱴᱷᱚ ᱮᱱᱛᱮ ᱩᱱᱤ ᱠᱚᱲᱟ ᱨᱮᱱ ᱦᱚᱸ ᱵᱟᱱᱟᱨ ᱩᱱᱠᱤᱱ ᱵᱟᱞᱟᱭᱟ ᱢᱮᱱᱟᱜ ᱠᱤᱱᱟ ᱱᱚᱰᱮ ᱜᱮ, ᱯᱮ ᱯᱩᱱ ᱦᱚᱲ, ᱢᱚᱬᱮ ᱦᱚᱲ ᱢᱮᱱᱟᱜ ᱠᱚᱣᱟ᱾ ᱟᱫᱚ ᱚᱱᱠᱟ ᱠᱟᱛᱮ ᱦᱟᱱᱟ ᱱᱟᱣᱟ ᱩᱱᱠᱩ ᱫᱚ ᱮᱜᱮᱨ ᱟᱠᱚ, ᱨᱚᱲ ᱟᱠᱚ ᱦᱟᱱᱟ ᱱᱟᱣᱟ᱾ ᱟᱫᱚ ᱚᱱᱟ ᱨᱚᱲ ᱨᱚᱲ ᱨᱮᱜᱮ ᱵᱚᱞᱮ, ᱩᱱᱤ ᱦᱟᱱᱦᱟᱨ, ᱩᱱᱤ ᱟᱡ ᱜᱚᱜᱚ, ᱠᱩᱲᱤ ᱨᱮᱱ ᱟᱡ ᱡᱚᱱᱚᱢ ᱜᱚᱜᱚ ᱫᱚ ᱵᱚᱞᱮ ᱚᱱᱟᱭ ᱨᱚᱲ ᱠᱮᱫᱟ, ᱡᱚ ᱠᱟᱱᱟ ᱠᱟᱛᱷᱟ, ᱚᱱᱟ ᱵᱚᱱ ᱜᱟᱞᱢᱟᱨᱟᱜᱼᱟ, ᱪᱮᱫ ᱫᱚᱯᱮ ᱨᱚᱲᱟ ᱮᱜᱮᱨᱟ? ᱟᱫᱚ ᱚᱱᱠᱟ ᱠᱟᱛᱮ ᱵᱟᱫᱽ ᱨᱮ ᱡᱚᱛᱚ ᱢᱤᱞᱟᱹᱣ ᱠᱟᱛᱮ ᱩᱱᱠᱩ ᱫᱚ ᱥᱟᱵ ᱠᱟᱛᱮ ᱠᱚ ᱫᱟᱞ ᱠᱮᱫ ᱠᱤᱱᱟ, ᱯᱩᱨᱟᱹ ᱠᱚ ᱫᱟᱞ ᱠᱮᱫ ᱠᱚᱣᱟ᱾ ᱩᱱᱠᱩ ᱢᱟ ᱛᱷᱚᱲᱟ ᱦᱚᱲ ᱜᱮ ᱢᱮᱱᱟᱜ ᱠᱚ᱾ ᱟᱫᱚ ᱚᱱᱠᱟ ᱠᱟᱛᱮ ᱵᱟᱫᱽ ᱨᱮ 112 ᱨᱮᱠᱚ ᱯᱷᱳᱱ ᱠᱚ ᱞᱟᱜᱟᱣ ᱠᱮᱫ ᱠᱷᱟᱡ, ᱱᱩᱭ ᱡᱟᱶᱟᱭ ᱠᱚᱲᱟᱭ ᱯᱷᱳᱱᱮ ᱞᱟᱜᱟᱣ ᱠᱮᱫ ᱠᱷᱟᱡ, ᱟᱫᱚ ᱛᱷᱟᱱᱟ ᱵᱟᱞᱟ ᱠᱚ ᱦᱮᱡ ᱮᱱᱟ ᱟᱨ ᱚᱸᱰᱮ ᱠᱚ ᱥᱟᱵ ᱠᱚᱣᱟ᱾ ᱩᱱᱠᱩ ᱮᱱᱛᱮ ᱠᱚ ᱫᱟᱫᱟᱞ ᱠᱚᱠᱚ ᱧᱮᱞ ᱛᱤᱭᱳᱜ ᱠᱮᱫ ᱠᱚᱣᱟ, ᱟᱫᱚ ᱩᱱᱠᱩ ᱯᱩᱨᱟᱹ ᱛᱷᱟᱱᱟ ᱵᱟᱞᱟ ᱦᱮᱡ ᱠᱟᱛᱮ ᱠᱚ ᱫᱟᱞ ᱦᱮᱞᱳ, ᱦᱮᱞᱳ, ᱦᱮᱞᱳ᱾ ᱠᱟᱹᱴᱤᱡ ᱵᱟᱹᱵᱩ ᱫᱚ ᱚᱠᱟᱭᱮᱱᱟ? ᱠᱟᱹᱴᱤᱡ ᱵᱟᱹᱵᱩ ᱫᱚ ᱚᱠᱟᱭᱮᱱᱟ? ᱦᱮᱸ, ᱠᱚᱱ ᱦᱟᱭ? ᱠᱟᱹᱴᱤᱡ ᱵᱟᱹᱵᱩ ᱚᱠᱟᱭᱮᱱᱟ? ᱵᱟᱹᱱᱩᱭᱟ᱾ ᱚᱠᱟᱨᱮ ᱞᱟᱜᱟᱣ ᱠᱟᱱᱟ ᱛᱟᱢ? ᱚᱠᱟᱨᱮ ᱞᱟᱜᱟᱣ ᱠᱟᱱᱟ ᱯᱷᱳᱱ? ᱪᱟᱱᱟᱱ ᱠᱩᱣᱟᱹ᱾ ᱚᱠᱟᱨᱮ? ᱰᱩᱢᱨᱤᱭᱟᱹ ᱫᱚ ᱚᱠᱟᱴᱟᱜ ᱠᱩᱞᱦᱤ ᱨᱮ? ᱢᱮᱱᱫᱟ, ᱪᱮᱫ ᱠᱟᱨᱚᱱ ᱛᱮ? ᱠᱟᱨᱚᱱ ᱵᱚᱞᱮ ᱞᱟᱹᱭᱟ ᱛᱟᱢ ᱛᱚ᱾ ᱠᱟᱨᱚᱱ ᱫᱚᱵᱮᱱ ᱵᱟᱰᱟᱭ ᱜᱮᱭᱟ᱾ ᱟᱨ ᱟᱞᱮ ᱫᱚ ᱵᱟᱞᱮ ᱜᱟᱛᱮ ᱵᱮᱱᱟ, ᱟᱨ ᱡᱟᱞᱢᱟᱞ ᱦᱚᱸᱠᱚ ᱢᱤᱞᱟᱹᱜ ᱠᱷᱟᱡ ᱟᱞᱮ ᱥᱚᱸᱜᱮ ᱠᱚ ᱢᱤᱞᱟᱹᱣ ᱞᱮᱱᱠᱷᱟᱱ ᱩᱱ ᱦᱤᱞᱳᱜ ᱜᱮᱞᱮ ᱫᱟᱞ ᱜᱚᱡ ᱠᱟᱛᱮ ᱞᱮ ᱜᱤᱰᱤ ᱠᱟᱵᱮᱱᱟ᱾ ᱚᱱᱠᱟ ᱦᱟᱱᱟ ᱱᱟᱣᱟ ᱵᱚᱞᱮ ᱞᱟᱯᱷᱲᱟ ᱦᱩᱭᱩᱜ ᱠᱟᱱ ᱛᱟᱦᱮᱸᱫ ᱛᱮ, ᱟᱫᱚ ᱯᱟᱹᱦᱤᱞ ᱨᱮᱠᱚ ᱯᱷᱳᱱ ᱟᱹᱫᱤᱧ ᱛᱟᱦᱮᱸᱜᱼᱟ᱾ ᱟᱫᱚ ᱛᱮᱦᱮᱧ ᱫᱚ ᱚᱱᱟᱜᱤᱧ ᱢᱮᱱ ᱠᱮᱫᱟ, ᱟᱪᱪᱷᱟ ᱴᱷᱤᱠ ᱜᱮᱭᱟ, ᱚᱸᱰᱮ ᱜᱮ ᱪᱟᱞᱟᱣ ᱠᱟᱛᱮ ᱱᱚᱣᱟ ᱟᱵᱚᱣᱟᱜ ᱫᱟᱹᱵᱤ ᱥᱟᱠᱟᱢ ᱦᱚᱸ ᱮᱢᱟᱣᱟᱭᱟ, ᱩᱱᱤᱭᱟᱜ ᱠᱟᱛᱷᱟ ᱦᱚᱸᱧ ᱤᱫᱤᱭᱟ, ᱩᱱᱠᱤᱱᱟᱜ ᱦᱚᱸᱧ ᱟᱸᱡᱚᱢᱟ᱾ ᱟᱫᱚ ᱚᱱᱠᱟ ᱠᱟᱛᱮ ᱵᱟᱫᱽ ᱨᱮ ᱪᱟᱞᱟᱣ ᱱᱟᱞᱮ ᱛᱷᱟᱱᱟ ᱯᱨᱚᱵᱷᱟᱨᱤ᱾ ᱟᱫᱚ ᱚᱱᱟ ᱠᱚ ᱟᱵᱚᱣᱟᱜ ᱡᱚ ᱞᱮᱴᱟᱨ ᱠᱚ ᱚᱱᱟ ᱠᱚ ᱮᱢᱟᱣᱟᱫᱮᱭᱟ᱾ ᱟᱫᱚᱭ ᱢᱮᱱᱫᱟᱭ, ᱦᱚᱲ ᱟᱛᱳ ᱨᱮ ᱟᱹᱰᱤ ᱥᱚᱢᱚᱥᱥᱟ ᱵᱚᱞᱮ, ᱮᱠᱫᱚᱢ ᱦᱚᱲ ᱡᱚ ᱵᱩᱡᱷᱟᱹᱣ ᱵᱟᱯᱮ ᱵᱩᱡᱷᱟᱹᱣᱟ, ᱤᱧ ᱦᱚᱸ ᱞᱟᱸᱜᱟ ᱜᱤᱧ ᱵᱩᱡᱷᱟᱹᱣ ᱮᱫᱟ᱾ ᱟᱫᱚᱧ ᱢᱮᱛᱟᱭ ᱠᱟᱱᱟ, ᱥᱟᱨ, ᱚᱱᱟ ᱛᱮᱜᱮ ᱜᱚᱲᱚ ᱞᱮ ᱠᱷᱚᱡᱽ ᱠᱟᱱᱟ, ᱜᱚᱴᱟ ᱜᱮ ᱟᱞᱮᱭᱟᱜ ᱥᱚᱢᱟᱡᱽ ᱨᱮ ᱱᱤᱝᱠᱟ ᱜᱮ ᱪᱟᱞᱟᱜ ᱠᱟᱱᱟ᱾ ᱟᱫᱚ ᱢᱮᱱᱫᱟᱭ, ᱤᱧ ᱢᱟ ᱱᱚᱣᱟ ᱠᱚ ᱮᱨᱤᱭᱟᱧ ᱫᱟᱬᱟ ᱵᱟᱲᱟᱭ ᱠᱟᱱ ᱜᱮ, ᱢᱮᱱᱠᱷᱟᱱ ᱜᱟᱹᱞᱛᱤ ᱠᱚ ᱩᱞᱴᱟᱹᱣ ᱛᱮ ᱮᱭ ᱨᱚᱲ ᱦᱚᱸ ᱵᱟᱠᱚ ᱵᱩᱡᱷᱟᱹᱣᱟ᱾ ᱤᱱᱟᱹ ᱛᱟᱭᱚᱢ ᱦᱚᱸ ᱟᱭᱢᱟ ᱰᱷᱮᱨ ᱯᱩᱨᱟᱹ ᱟᱛᱳ ᱨᱮᱱ ᱠᱚ ᱦᱮᱡ ᱮᱱᱟ, ᱵᱟᱨ-ᱯᱮ ᱴᱮᱢᱯᱩ ᱜᱟᱹᱰᱤ ᱛᱮᱠᱚ ᱦᱮᱡ ᱮᱱᱟ ᱮᱱᱛᱮ ᱚᱴᱳ ᱛᱮ, ᱟᱨ ᱛᱟᱭᱚᱢ ᱛᱮ ᱛᱷᱟᱱᱟ ᱯᱟᱨᱣᱟᱨ ᱨᱮᱜᱮ ᱩᱞᱴᱟᱹ ᱯᱩᱞᱴᱟᱹ ᱪᱮᱫ ᱠᱚᱪᱚᱝ ᱦᱟᱱᱟ ᱱᱟᱣᱟ ᱠᱚ ᱢᱮᱛᱟᱭ ᱠᱟᱱᱟ᱾ ᱟᱨ ᱩᱱᱠᱩ ᱯᱟᱨᱴᱤ ᱠᱷᱚᱡ ᱜᱮ ᱮᱠᱴᱩ ᱠᱩᱲᱤ ᱜᱤᱫᱽᱨᱟᱹ ᱞᱩᱜᱽᱲᱤ ᱠᱚᱢᱚᱴ ᱠᱚ ᱚᱲᱮᱡ ᱪᱤᱨᱟᱹ ᱦᱚᱪᱚ ᱠᱮᱫᱮᱭᱟ ᱟᱨ ᱠᱚ ᱢᱮᱛᱟᱭ ᱠᱟᱱᱟ, "ᱱᱩᱭ ᱡᱟᱶᱟᱭ ᱠᱚᱲᱟ ᱦᱟᱱᱠᱟᱱᱟ ᱱᱟᱝᱠᱟᱱᱟ᱾" ᱚᱱᱠᱟ ᱠᱟᱛᱮ ᱚᱸᱰᱮ ᱠᱚ ᱥᱟᱢᱟᱝ ᱮᱱᱟ᱾ ᱟᱫᱚ ᱛᱷᱟᱱᱟ ᱵᱟᱞᱟ ᱫᱚ ᱵᱟᱭ ᱩᱱᱠᱩᱣᱟᱜ ᱫᱚᱭ ᱦᱟᱛᱟᱣ ᱞᱮᱫ ᱛᱟᱠᱚᱣᱟ, ᱢᱮᱱ ᱠᱮᱫᱟᱭ, "ᱤᱧ ᱢᱟ ᱢᱮᱫ ᱛᱤᱧ ᱧᱮᱞ ᱟᱠᱟᱫ ᱯᱮ, ᱟᱯᱮ ᱜᱮᱯᱮ ᱫᱟᱫᱟᱞᱟ ᱟᱨ ᱟᱯᱮ ᱜᱮᱯᱮ ᱢᱮᱱᱫᱟ ᱱᱚᱝᱠᱟ ᱠᱮᱫ ᱞᱮᱭᱟ᱾" ᱩᱱᱠᱩᱣᱟᱜ ᱫᱚ ᱚᱱᱟ ᱠᱚᱫᱚ ᱵᱟᱭ ᱦᱟᱛᱟᱣ ᱞᱮᱫᱟ᱾ ᱩᱱᱠᱩ ᱫᱚ ᱢᱮᱛᱟ ᱠᱚᱣᱟ, ᱞᱟᱜᱟ ᱠᱮᱫ ᱠᱚᱣᱟ, ᱢᱮᱛᱟ ᱠᱚᱣᱟ, "ᱪᱟᱞᱟᱜ ᱯᱮ, ᱤᱧ ᱴᱷᱮᱱ ᱫᱚ ᱟᱯᱮ ᱡᱚᱛᱚ ᱯᱮ ᱢᱤᱫ ᱟᱛᱳ ᱯᱮ ᱢᱤᱞᱟᱹᱣ ᱠᱟᱱᱟ ᱟᱨ ᱦᱟᱱᱟ ᱱᱟᱣᱟ ᱩᱞᱴᱟᱹ ᱯᱩᱞᱴᱟᱹ ᱠᱟᱛᱮ ᱤᱧ ᱴᱷᱮᱱ ᱯᱮ ᱦᱮᱡ ᱟᱠᱟᱱᱟ᱾" ᱟᱫᱚ ᱚᱱᱠᱟ ᱠᱟᱛᱮ ᱵᱟᱭ ᱦᱟᱛᱟᱣ ᱞᱮᱫ ᱛᱟᱠᱚᱣᱟ ᱠᱮᱥ ᱦᱚᱸ, ᱢᱮᱱ ᱠᱮᱫᱟ ᱫᱚ ᱡᱟᱦᱟᱸ ᱨᱮᱜᱮ ᱪᱟᱞᱟᱜ ᱯᱮ᱾ ᱟᱫᱚ ᱚᱠᱟ ᱠᱚᱨᱮ ᱟᱨᱦᱚᱸ ᱠᱚ ᱮᱴᱟᱜ ᱨᱮᱠᱚ ᱪᱟᱞᱟᱣ ᱮᱱ ᱪᱚᱝ ᱵᱟᱝ ᱪᱚᱝ, ᱩᱱᱤ ᱫᱚ ᱢᱮᱱᱫᱟ, "ᱤᱧ ᱫᱚ ᱱᱚᱰᱮ ᱠᱷᱚᱡ ᱫᱚᱧ ᱞᱟᱜᱟ ᱠᱮᱫ ᱠᱚᱣᱟ᱾" ᱟᱫᱚ ᱛᱮᱦᱮᱧ ᱟᱞᱮ ᱞᱮ ᱪᱟᱞᱟᱣ ᱮᱱ ᱠᱷᱟᱡ ᱫᱚ ᱵᱚᱞᱮ ᱜᱩᱡᱩᱜ ᱨᱮᱭᱟᱜ ᱠᱚ ᱫᱷᱚᱢᱠᱤ ᱠᱟᱫ ᱠᱷᱟᱡ ᱫᱚ ᱩᱱᱤ ᱛᱷᱟᱱᱟ ᱯᱟᱨᱵᱷᱟᱨᱤ ᱢᱮᱛᱟᱣ ᱫᱮᱭᱟ, "ᱟᱢ ᱱᱚᱣᱟ ᱚᱞ ᱠᱟᱜ ᱢᱮ ᱵᱚᱞᱮ ᱟᱯᱞᱤᱠᱮᱥᱚᱱ, ᱜᱟᱯᱟ ᱦᱤᱞᱳᱜ ᱡᱟᱦᱟᱱᱟᱜ ᱦᱩᱭᱩᱜ ᱠᱷᱟᱡ ᱱᱩᱠᱩ ᱠᱚ ᱥᱟᱵᱚᱜᱼᱟ᱾" ᱟᱫᱚ ᱩᱱᱤ ᱠᱩᱲᱤ ᱜᱤᱫᱽᱨᱟᱹ ᱯᱷᱮᱨ ᱤᱧ ᱥᱟᱢᱱᱮ ᱨᱮᱜᱮ ᱚᱞ ᱠᱟᱛᱮ ᱮᱢᱟᱣᱟᱫᱮ ᱠᱟᱫᱮᱭᱟ ᱵᱚᱞᱮ ᱜᱟᱯᱟ ᱦᱤᱞᱳᱜ ᱡᱟᱦᱟᱱᱟᱜ ᱜᱷᱚᱴᱚᱱᱟ ᱫᱩᱨᱜᱷᱚᱴᱚᱱᱟ ᱦᱩᱭᱩᱜ᱾ ᱟᱫᱚ ᱱᱚᱜᱼᱚᱭ ᱱᱚᱝᱠᱟ ᱵᱚᱞᱮ ᱟᱵᱚᱣᱟᱜ ᱥᱚᱢᱟᱡᱽ ᱨᱮ ᱜᱚᱴᱟ ᱫᱤᱥᱚᱢ ᱜᱮ ᱰᱟᱸᱰᱚᱢ ᱵᱟᱨᱚᱱ ᱫᱚ ᱱᱚᱣᱟ ᱠᱟᱹᱢᱤ ᱫᱚ ᱜᱚᱴᱟ ᱜᱮ ᱨᱟᱯᱛᱟᱨ ᱛᱮᱜᱮ ᱪᱟᱞᱟᱜ ᱠᱟᱱᱟ᱾ ᱱᱚᱣᱟ ᱱᱟᱯᱟᱭ ᱠᱟᱹᱢᱤ ᱫᱚ ᱦᱟᱸᱜ ᱦᱚᱲ ᱵᱩᱡᱷᱟᱹᱣ ᱞᱟᱹᱜᱤᱫ ᱫᱚ ᱠᱚᱢ ᱜᱮᱭᱟ ᱠᱚ, ᱟᱨ ᱱᱚᱣᱟ ᱱᱟᱯᱟᱭᱟᱜ ᱠᱟᱛᱷᱟ ᱮᱱᱛᱮᱫ ᱵᱚᱦᱚᱜ ᱠᱚᱨᱮ ᱵᱟᱝ ᱵᱚᱞᱚᱜ ᱠᱟᱱᱟ᱾ ᱢᱮᱱᱠᱷᱟᱱ ᱱᱚᱣᱟ ᱰᱟᱸᱰᱚᱢ ᱵᱟᱨᱚᱱ ᱫᱚ ᱜᱚᱴᱟ ᱟᱛᱳ ᱫᱤᱥᱚᱢ ᱜᱮ᱾ ᱟᱫᱚ ᱱᱚᱜᱼᱚᱭ ᱱᱚᱝᱠᱟ ᱱᱚᱣᱟ ᱥᱚᱢᱚᱥᱭᱟ ᱱᱚᱝᱠᱟᱭᱮᱱ ᱛᱮ ᱵᱚᱞᱮ ᱤᱧ ᱦᱚᱸ ᱩᱱᱤ ᱛᱷᱟᱱᱟ ᱯᱟᱨᱵᱷᱟᱨᱤ ᱧᱟᱯᱟᱢ ᱠᱮᱫᱮ ᱠᱷᱟᱡ ᱮᱱᱛᱮ ᱱᱚᱣᱟ ᱠᱟᱛᱷᱟ ᱟᱵᱚᱣᱟᱜ ᱧᱮᱞ ᱠᱮᱫᱟ, ᱟᱨ ᱚᱱᱟ ᱡᱚ ᱟᱭᱟᱜ ᱢᱮᱫ ᱛᱮ ᱚᱱᱠᱟᱱᱟᱜ ᱥᱚᱢᱚᱥᱭᱟ ᱨᱮ ᱢᱮᱱᱟᱭᱟ, ᱟᱫᱚ ᱩᱱᱤ ᱯᱟᱹᱛᱭᱟᱹᱣ ᱫᱟᱭ ᱵᱚᱞᱮ ᱦᱮᱸ, ᱟᱯᱮᱭᱟᱜ ᱥᱚᱢᱟᱡᱽ ᱫᱚ ᱥᱟᱹᱨᱤᱭᱟᱜ ᱜᱮ᱾ ᱚᱱᱟᱜᱮ ᱵᱟᱭ ᱢᱮᱱᱫᱟ, ᱟᱯᱮᱭᱟᱜ ᱥᱚᱢᱟᱡᱽ ᱨᱮ ᱧᱩᱧᱩ ᱦᱚᱲ ᱜᱮ ᱰᱷᱮᱨ ᱢᱮᱱᱟᱜ ᱯᱮᱭᱟ, ᱟᱫᱚ ᱚᱠᱚᱭ ᱴᱷᱮᱱ ᱤᱧ ᱥᱟᱢᱡᱷᱟᱣ ᱯᱮᱭᱟ? ᱚᱱᱟ ᱥᱟᱢᱡᱷᱟᱣ ᱞᱮᱠᱟᱱ ᱦᱚᱲ ᱢᱟ ᱠᱚᱢ ᱜᱮᱠᱚ, ᱢᱤᱫᱴᱮᱱ ᱵᱟᱨᱭᱟ᱾ ᱟᱨ ᱥᱟᱸᱜᱮ ᱦᱚᱲ ᱡᱟᱦᱟᱸᱭ ᱦᱟᱸᱜ ᱵᱟᱹᱲᱤᱡᱼᱟ, ᱚᱱᱛᱮ ᱜᱮ ᱰᱷᱮᱨ ᱠᱚ ᱨᱚᱲᱟ᱾ ᱢᱤᱫ ᱦᱚᱲ ᱡᱟᱦᱟᱸᱢ ᱨᱚᱲ ᱨᱮᱦᱚᱸ ᱟᱢᱟᱜ ᱠᱟᱛᱷᱟ ᱟᱸᱡᱚᱢ ᱜᱮ ᱵᱟᱭ ᱟᱸᱡᱚᱢ ᱠᱷᱟᱡ ᱪᱮᱫ ᱞᱮᱠᱟᱢ ᱩᱱᱤ ᱫᱚᱢ ᱥᱟᱢᱡᱷᱟᱣᱮᱭᱟ? ᱟᱫᱚ ᱜᱟᱞᱢᱟᱨᱟᱣ ᱫᱚ ᱜᱟᱯᱟᱣᱟᱜ ᱰᱮᱴ ᱮᱛᱣᱟᱨ ᱦᱤᱞᱳᱜ ᱛᱟᱦᱮᱸᱜᱼᱟ, ᱵᱚᱞᱮ ᱡᱟᱦᱟᱱᱟᱜ ᱯᱷᱟᱹᱥᱞᱟᱹ ᱵᱟᱨᱟᱵᱟᱹᱨᱤ ᱜᱚᱜ ᱠᱟᱜᱼᱟ ᱠᱟᱛᱷᱟ᱾ ᱟᱫᱚ ᱛᱮᱦᱮᱧ ᱩᱱᱠᱩ ᱠᱚ ᱢᱮᱱ ᱠᱮᱫᱟ, "ᱟᱞᱮ ᱫᱚ ᱵᱟᱞᱮ ᱜᱟᱞᱢᱟᱨᱟᱣ, ᱵᱟᱞᱮ ᱪᱷᱩᱴᱤᱭᱟ 2 ᱢᱟᱹᱦᱱᱟᱹ ᱵᱟᱫ᱾" ᱟᱨ ᱛᱷᱟᱱᱟ ᱯᱨᱚᱵᱷᱟᱨᱤ ᱥᱟᱞᱟᱜ ᱛᱮᱜᱮ ᱱᱚᱣᱟ ᱜᱟᱞᱢᱟᱨᱟᱣ ᱫᱚ ᱫᱚᱦᱚ ᱟᱠᱟᱱ ᱛᱟᱦᱮᱸᱫ᱾ ᱡᱟᱦᱟᱱᱟᱜ ᱠᱟᱛᱷᱟ ᱜᱮ ᱟᱛᱳ ᱨᱮ ᱢᱤᱫ ᱛᱮᱯᱮ ᱛᱟᱦᱮᱱᱟ, ᱱᱟᱯᱟᱭ ᱛᱮ ᱛᱟᱦᱮᱱ ᱯᱮ᱾ ᱪᱮᱫ ᱦᱟᱱᱟ ᱱᱟᱣᱟ ᱵᱚᱞᱮ ᱟᱯᱮ ᱫᱟᱞᱚᱜ ᱟᱯᱮ, ᱮᱜᱮᱨᱚᱜ ᱟᱯᱮ, ᱦᱟᱱᱟ ᱱᱟᱣᱟ ᱯᱷᱟᱞᱛᱩ ᱱᱚᱣᱟ ᱠᱟᱹᱢᱤ ᱨᱮ ᱥᱚᱢᱚᱭ ᱵᱮᱨᱵᱟᱫᱚᱜ ᱠᱟᱱ ᱛᱟᱯᱮᱭᱟ, ᱱᱟᱯᱟᱭᱟᱜ ᱠᱟᱛᱷᱟ ᱦᱩᱫᱤᱥ ᱯᱮ᱾ ᱟᱫᱚ ᱮᱛᱣᱟᱨ ᱦᱤᱞᱳᱜ, ᱱᱚᱣᱟ ᱥᱟᱱᱰᱮ ᱮᱱᱛᱮ, ᱥᱟᱱᱰᱮ ᱦᱤᱞᱳᱜ ᱰᱮᱴ ᱛᱟᱦᱮᱸᱜᱼᱟ, ᱟᱫᱚ ᱱᱚᱜᱼᱚᱭ ᱚᱱᱟ ᱦᱚᱸ ᱠᱮᱱᱥᱮᱞ ᱮᱱᱟ᱾ ᱩᱱᱠᱩ ᱠᱚ ᱢᱮᱱᱫᱟ, "ᱟᱞᱮ ᱫᱚ ᱵᱟᱞᱮ ᱜᱟᱞᱢᱟᱨᱟᱣᱟ᱾" ᱟᱫᱚ ᱚᱱᱟ ᱤᱭᱟᱹᱛᱮ ᱩᱱᱤ ᱠᱩᱲᱤ ᱢᱮᱛᱟᱣᱟᱫᱮᱭᱟ, "ᱱᱩᱠᱩᱣᱟᱜ ᱯᱷᱮᱨᱟ ᱨᱮᱫᱚ ᱟᱞᱚᱢ ᱛᱟᱦᱮᱱᱟ, ᱜᱟᱞᱢᱟᱨᱟᱣ ᱦᱚᱸ ᱵᱟᱠᱚ ᱜᱟᱞᱢᱟᱨᱟᱣᱟ, ᱟᱢ ᱱᱚᱰᱮ ᱪᱮᱫ ᱪᱮᱫ ᱵᱚᱞᱮ ᱟᱢ ᱵᱤᱯᱚᱫ ᱯᱟᱲᱟᱣ ᱟᱠᱟᱫ ᱢᱮᱭᱟ, ᱚᱱᱟ ᱠᱚ ᱫᱟᱞ ᱟᱠᱟᱫ ᱯᱮᱭᱟ, ᱛᱤ ᱠᱚᱦᱚᱸ ᱠᱚ ᱵᱮᱱᱰᱮᱡᱽ ᱵᱟᱲᱟ, ᱮᱱᱛᱮ ᱚᱠᱟ ᱠᱚᱨᱮ ᱮᱱᱛᱮ ᱟᱵᱚ ᱛᱷᱚᱲᱟ ᱦᱚᱲ, ᱡᱚᱛᱚ ᱟᱛᱳ ᱜᱚᱜᱚ ᱦᱚᱲ ᱠᱚ ᱯᱩᱨᱟᱹ ᱠᱚ ᱵᱷᱤᱲᱟᱹᱣ ᱠᱟᱛᱮ ᱠᱚ ᱫᱟᱞ ᱞᱮᱫ ᱠᱚᱣᱟ, ᱮᱱᱛᱮ ᱨᱟᱪᱟᱜ ᱠᱟᱛᱮ ᱚᱠᱟ ᱞᱮᱠᱟ ᱢᱚᱱᱮᱭᱟ ᱠᱚᱣᱟ᱾" ᱟᱫᱚ ᱱᱩᱭ ᱦᱚᱸ ᱥᱚᱪᱟ ᱯᱟᱞᱮ ᱢᱮᱱ ᱠᱮᱫᱟ, ᱟᱛᱳ ᱨᱮᱱ ᱠᱟᱱᱟ ᱠᱚ ᱵᱚᱞᱮ, ᱢᱟ ᱟᱞᱚ ᱵᱚᱞᱮ ᱱᱩᱠᱩᱣᱟᱜ ᱠᱮᱥ ᱫᱚ ᱚᱵᱷᱤ ᱫᱚ ᱤᱠᱟᱹ ᱦᱟᱛᱟᱲ ᱠᱟᱜ, ᱥᱟᱱᱰᱮ ᱦᱤᱞᱳᱜ ᱦᱟᱸᱜ ᱵᱚᱱ ᱜᱟᱞᱢᱟᱨᱟᱣᱟ, ᱤᱥᱠᱮ ᱵᱟᱫ ᱡᱟᱦᱟᱱᱟᱜ ᱜᱮ ᱦᱟᱸᱜ ᱦᱩᱭᱩᱜ᱾ ᱟᱫᱚ ᱜᱟᱞᱢᱟᱨᱟᱣ ᱵᱟᱠᱚ ᱛᱮᱭᱟᱨ ᱞᱮᱱ ᱛᱮ ᱱᱤᱛ ᱫᱚ ᱢᱮᱛᱟᱣ ᱫᱮᱭᱟ, ᱟᱯᱞᱤᱠᱮᱥᱚᱱ ᱱᱚᱰᱮ ᱮᱢ ᱠᱟᱜ ᱢᱮ, ᱵᱟᱠᱷᱟᱡ ᱜᱟᱯᱟ ᱦᱤᱞᱳᱜ ᱜᱚᱡ ᱢᱮ ᱨᱮᱦᱚᱸ ᱤᱧ ᱦᱚᱸ ᱪᱮᱫ ᱦᱚᱸ ᱵᱟᱹᱧ ᱢᱮᱱ ᱫᱟᱲᱮᱭᱟᱜᱼᱟ᱾ ᱩᱱᱠᱩ ᱟᱛᱳ ᱨᱮᱱ ᱦᱚᱲ ᱫᱚᱠᱚ ᱠᱷᱟᱛᱟᱨᱱᱟᱠ ᱜᱮᱭᱟ, ᱢᱤᱫᱴᱮᱱ ᱠᱚ ᱩᱭᱦᱟᱹᱨᱟ ᱡᱮ ᱡᱟᱦᱟᱸᱭ ᱦᱚᱲ ᱞᱮ ᱜᱤᱨᱟᱹᱣᱮᱭᱟ ᱫᱚᱞᱮ ᱜᱤᱨᱟᱹᱣᱮᱭᱟ᱾ ᱟᱫᱚ ᱱᱩᱠᱤᱱ ᱫᱚ ᱦᱟᱸᱜ ᱡᱟᱶᱟᱭ ᱠᱚᱲᱟ ᱫᱚ ᱮᱱᱛᱮ ᱱᱟᱥᱟ ᱠᱷᱚᱡ ᱫᱚ ᱥᱟᱺᱜᱤᱧ ᱜᱮᱭᱟ᱾ ᱟᱫᱚ ᱚᱱᱟ ᱤᱭᱟᱹᱛᱮ ᱵᱷᱟᱜᱮ ᱦᱚᱲ ᱫᱚ ᱥᱚᱢᱟᱡᱽ ᱨᱮ ᱴᱷᱤᱠ ᱵᱟᱭ ᱢᱮᱛᱟᱢᱟ᱾ ᱟᱨ ᱚᱱᱟ ᱞᱮᱠᱟᱨᱮ ᱩᱱᱠᱤᱱ ᱫᱚᱠᱚ ᱯᱟᱨᱮᱥᱟᱱ ᱟᱠᱟᱫ ᱠᱤᱱᱟ᱾ ᱟᱨ ᱟᱹᱭᱩᱵ ᱧᱤᱫᱟᱹ ᱥᱮᱫ ᱦᱚᱸ ᱪᱮᱫ ᱠᱚᱪᱚᱝ ᱵᱚᱛᱚᱨ ᱦᱚᱪᱚ ᱠᱤᱱ ᱞᱟᱹᱜᱤᱫ ᱪᱮᱫ ᱠᱚᱪᱚᱝ ᱠᱚ ᱯᱩᱡᱟᱹ ᱵᱟᱲᱟ ᱠᱟᱜ ᱠᱟᱱᱟ, ᱮᱢᱟᱱ ᱛᱮᱱᱟᱜ ᱠᱚ᱾ ᱩᱱᱠᱩ ᱱᱟᱜ ᱚᱲᱟᱜ ᱫᱩᱣᱟᱹᱨ ᱴᱷᱮᱡ ᱜᱮ ᱮᱢᱟᱱ ᱛᱮᱱᱤᱡ, ᱚᱱᱟ ᱵᱚᱛᱚᱨ ᱦᱚᱪᱚ ᱞᱟᱹᱜᱤᱫ ᱚᱱᱟ ᱯᱩᱡᱟᱹᱭ ᱞᱮᱠᱟ ᱠᱚ ᱴᱤᱠᱟᱹᱜ ᱟᱹᱪᱩᱨ ᱠᱟᱫᱟ᱾ ᱱᱤᱢᱵᱩ ᱠᱚ ᱮᱢᱟᱱ ᱛᱮᱱᱟᱜ ᱦᱟᱱᱟ ᱱᱚᱣᱟ ᱵᱚᱞᱮ ᱠᱚ ᱚᱱᱟ ᱴᱚᱴᱠᱟ ᱞᱮᱠᱟ ᱠᱚ ᱩᱱᱠᱤᱱᱟᱜ ᱫᱩᱣᱟᱹᱨ ᱴᱷᱮᱡ ᱠᱚ ᱚᱱᱮ ᱚᱱᱠᱟ ᱠᱚ ᱴᱚᱴᱠᱟ ᱵᱟᱲᱟ ᱟᱠᱟᱫ ᱠᱤᱱᱟ᱾ ᱟᱫᱚ ᱚᱱᱟ ᱛᱷᱟᱱᱟ ᱠᱚ ᱯᱟᱨᱣᱟᱨ ᱠᱤᱱ ᱩᱫᱩᱜ ᱟᱞᱮ, ᱱᱚᱜᱼᱚᱭ ᱵᱚᱞᱮ ᱧᱮᱞ ᱯᱮ᱾ ᱟᱫᱚ ᱫᱚ ᱩᱱᱠᱩ ᱵᱮᱠᱩᱯᱟᱜ ᱫᱚ ᱪᱮᱫ, ᱚᱱᱟ ᱠᱚᱫᱚ ᱚᱱᱟ ᱯᱷᱟᱞᱛᱩ ᱠᱟᱹᱢᱤ ᱠᱟᱱᱟ, ᱢᱟ ᱪᱮᱫ ᱦᱚᱸ ᱵᱟᱠᱚ ᱪᱤᱠᱟᱹᱭᱟ᱾ ᱟᱢ ᱫᱚ ᱱᱤᱛᱚᱜ ᱱᱚᱣᱟ ᱤᱧ ᱴᱷᱮᱱ ᱟᱯᱞᱤᱠᱮᱥᱚᱱ ᱮᱢ ᱠᱮᱫᱟ, ᱢᱟ ᱦᱟᱸᱜ ᱱᱟᱯᱟᱭᱚᱜ ᱜᱮᱭᱟ᱾ ᱟᱫᱚ ᱚᱱᱮ ᱚᱱᱠᱟ ᱱᱚᱛᱮ ᱫᱚ ᱦᱟᱸᱜ ᱠᱷᱚᱵᱚᱨ ᱠᱚᱫᱚ ᱜᱚᱢᱠᱮ, ᱟᱫᱚ ᱱᱚᱜᱼᱚᱭ ᱮᱢ ᱨᱮᱫᱚ ᱛᱟᱦᱮᱱ ᱠᱟᱱ ᱜᱮᱭᱟ ᱜᱚᱴᱟ ᱜᱮ᱾ ᱟᱨ ᱦᱟᱵᱮᱞᱤ ᱠᱷᱚᱲᱚᱜᱽᱯᱩᱨ ᱢᱮᱱ ᱵᱟᱡᱟᱨ ᱨᱮᱦᱚᱸ ᱮᱢᱚᱜ ᱨᱮᱭᱟᱜ ᱫᱚ ᱛᱟᱦᱮᱸ ᱜᱮᱭᱟ᱾ ᱱᱚᱣᱟ ᱫᱚ ᱚᱱᱟ ᱠᱷᱚᱡ ᱫᱚ ᱛᱷᱚᱲᱟ ᱜᱟᱱ ᱫᱮᱦᱟᱛ ᱮᱨᱤᱭᱟ ᱧᱚᱜ ᱨᱮᱭᱟᱜ ᱠᱟᱱᱰ ᱦᱩᱭᱮᱱ ᱛᱮ ᱚᱸᱰᱮ ᱞᱮ ᱮᱢ ᱞᱟᱦᱟ ᱠᱮᱫᱟ᱾ ᱟᱫᱚᱧ ᱢᱮᱛᱟᱜ ᱠᱚᱣᱟ, ᱢᱮᱱᱟᱜ ᱯᱮ ᱜᱮᱭᱟ ᱟᱯᱮ ᱥᱟᱸᱜᱮ ᱦᱚᱲ, ᱟᱯᱮ ᱚᱱᱛᱮ ᱦᱚᱸ ᱮᱢ ᱯᱮ᱾ ᱜᱚᱴᱟ ᱜᱮ ᱢᱟᱱ ᱞᱤᱭᱟ ᱡᱮ ᱤᱧ ᱪᱟᱞᱟᱣ ᱞᱮᱱ ᱠᱷᱟᱡ ᱫᱚ ᱛᱤᱨᱮ ᱮᱴᱟᱜᱟᱜ ᱫᱚᱵᱚᱱ ᱠᱟᱹᱢᱤᱭᱟ? ᱟᱫᱚ ᱵᱟᱹᱠᱤ ᱠᱟᱹᱢᱤ ᱫᱚᱧ ᱢᱮᱛᱟᱜ ᱠᱚᱣᱟ, ᱚᱱᱛᱮ ᱡᱟᱦᱟᱸ ᱡᱟᱦᱟᱸ ᱠᱚ ᱵᱟᱹᱠᱤ ᱢᱮᱱᱟᱜᱼᱟ, ᱮᱢ ᱟᱵᱚᱱ ᱦᱟᱹᱴᱤᱧ ᱦᱟᱹᱴᱤᱧ ᱛᱮ᱾ ᱱᱚᱛᱮ ᱫᱚ ᱟᱯᱮ ᱮᱢ ᱯᱮ, ᱦᱟᱱᱛᱮ ᱤᱧ ᱮᱢᱟ, ᱚᱱᱠᱟ᱾ ᱟᱨ ᱜᱚᱴᱟ ᱜᱮ ᱢᱤᱫ ᱦᱚᱲ ᱜᱮ ᱫᱟᱬᱟ ᱫᱟᱬᱟ ᱠᱟᱛᱮ ᱫᱚ ᱛᱤᱥ ᱵᱚᱱ ᱮᱢ ᱯᱩᱨᱟᱹᱣ ᱠᱚᱣᱟ? ᱟᱫᱚ ᱱᱚᱜᱼᱚ ᱱᱚᱝᱠᱟ ᱜᱮ ᱠᱟᱹᱢᱤ ᱠᱚᱫᱚ ᱜᱚᱢᱠᱮ, ᱤᱧ ᱥᱮᱫ ᱠᱷᱚᱡ ᱫᱚ ᱦᱩᱭ ᱵᱟᱲᱟᱭᱮᱱᱟ᱾ ᱟᱫᱚ ᱢᱟ ᱡᱚᱛᱚ ᱠᱚᱜᱮ ᱫᱚᱦᱲᱟ ᱛᱮ ᱡᱚᱦᱟᱨ᱾ ᱡᱚᱦᱟᱨ᱾ ᱥᱩᱥᱚᱢᱟ ᱪᱚᱬᱮ ᱢᱮᱰᱟᱢ ᱛᱤᱠᱤᱱ ᱵᱷᱟᱜᱚᱞᱯᱩᱨ ᱡᱳᱱ ᱠᱷᱚᱱ ᱛᱤᱠᱤᱱ ᱟᱹᱰᱤ ᱨᱤᱯᱳᱨᱴᱟᱨ ᱠᱟᱛᱷᱟ ᱠᱚ ᱟᱸᱡᱚᱢ ᱠᱮᱜᱼᱟ᱾ ᱟᱫᱚ ᱢᱟ ᱱᱤᱭᱟᱹ ᱯᱚᱨᱮ ᱛᱟᱵᱚ ᱟᱵᱚᱨᱮᱱ ᱥᱟᱸᱜᱮ ᱱᱮᱛᱟ ᱟᱯᱮ ᱠᱚᱣᱟᱜ ᱠᱟᱛᱷᱟ ᱯᱟᱹᱨᱤ ᱵᱚ ᱟᱸᱡᱚᱢᱟ᱾ ᱯᱚᱠᱚᱲᱤ, ᱟᱹᱞᱩ ᱪᱚᱯ ᱵᱮᱱᱟᱣ ᱥᱮ, ᱮᱛᱱᱟ ᱥᱤᱵᱤᱞ ᱭᱟ, ᱠᱟᱹᱲᱤ ᱯᱟᱛᱟ ᱠᱚ ᱥᱟᱶᱛᱮ ᱵᱮᱱᱟᱣ ᱫᱟᱥᱮ᱾ ᱠᱟᱹᱲᱤ ᱯᱟᱛᱟ ᱠᱚ ᱥᱟᱶᱛᱮ ᱵᱮᱱᱟᱣ ᱫᱟ, ᱚᱱᱟ ᱥᱤᱵᱤᱞ᱾ ᱯᱷᱩᱴᱵᱚᱞ ᱩᱴ ᱫᱮᱭᱟ᱾ ᱩᱴ ᱫᱮᱭᱟ ᱴᱷᱮᱡ ᱯᱟᱹᱠᱟᱹᱣ ᱡᱚᱢ ᱢᱮ, ᱟᱹᱞᱩ ᱪᱚᱯ ᱡᱚᱢ ᱢᱮ᱾ ᱮᱛᱱᱟ ᱥᱤᱵᱤᱞ᱾ ᱩᱴ ᱫᱮᱭᱟ ᱴᱷᱮᱡ᱾ ᱢᱟᱞᱠᱟᱨᱟᱱ ᱠᱩᱰᱜᱩᱣᱟᱜ ᱪᱟᱞᱟᱜ ᱯᱮ᱾ ᱚᱠᱚᱭ ᱠᱚ ᱵᱚᱞᱚ ᱠᱟᱱᱟ ᱚᱸᱰᱮ? ᱟᱸᱡᱚᱢᱟ᱾ ᱥᱟᱱᱟᱢ ᱠᱚ ᱡᱚᱦᱟᱨ᱾ ᱦᱚᱸ ᱥᱟᱦᱮᱵ, ᱡᱚᱦᱟᱨ᱾ ᱡᱚᱦᱟᱨ᱾ ᱜᱚᱱᱮᱥ ᱪᱚᱱᱫᱨᱚ ᱢᱩᱨᱢᱩ ᱡᱟᱦᱟᱸ ᱨᱤᱯᱳᱨᱴ ᱮ ᱞᱟᱹᱭ ᱠᱮᱜᱼᱟ, ᱞᱚᱠᱷᱤᱨᱟᱢ ᱢᱩᱨᱢᱩ, ᱟᱫᱽᱨᱟ ᱨᱮᱞᱣᱮ ᱥᱴᱮᱥᱚᱱ, ᱟᱫᱽᱨᱟ ᱨᱮ ᱠᱟᱹᱢᱤ ᱛᱟᱦᱮᱸᱫ ᱮ, ᱟᱨ ᱩᱱᱤ ᱱᱤᱛᱮ ᱵᱚᱸᱜᱟ ᱛᱟᱞᱟᱭᱮᱱᱟ᱾ ᱟᱫᱚ ᱱᱚᱣᱟ ᱫᱚ ᱟᱹᱰᱤ ᱫᱩᱠ ᱨᱮᱭᱟᱜ ᱠᱷᱚᱵᱚᱨ, ᱠᱟᱨᱚᱱ ᱞᱚᱠᱷᱤᱨᱟᱢ ᱢᱩᱨᱢᱩ ᱫᱚ ᱟᱵᱚᱣᱟᱜ ᱥᱮᱸᱜᱮᱞ ᱨᱮᱭᱟᱜ ᱠᱟᱹᱢᱤ ᱨᱮ ᱟᱹᱰᱤ ᱜᱚᱲᱚᱜ ᱛᱟᱦᱮᱸᱫ ᱮ᱾ ᱟᱨ ᱟᱹᱞᱤᱧ ᱫᱤᱞᱞᱤ ᱠᱷᱚᱱ ᱦᱤᱡᱩᱜ ᱥᱮᱱᱚᱜ ᱨᱟᱡᱽᱫᱷᱟᱱᱤ ᱮᱠᱥᱯᱨᱮᱥ ᱠᱚᱨᱮ ᱟᱫᱽᱨᱟ ᱨᱮᱜᱮᱞᱤᱧ ᱟᱬᱜᱚᱱ ᱛᱟᱦᱮᱸᱫ᱾ ᱤᱱᱟᱹ ᱛᱟᱭᱚᱢ ᱚᱸᱰᱮ ᱡᱚᱵ ᱜᱮ ᱢᱤᱴᱤᱝ ᱥᱤᱴᱤᱝ ᱫᱩᱯᱲᱩᱵ ᱠᱚ ᱦᱩᱭᱩᱜᱼᱟ, ᱞᱚᱠᱷᱤᱨᱟᱢ ᱢᱩᱨᱢᱩ ᱫᱚ ᱟᱹᱰᱤ ᱯᱚᱡᱮᱴᱤᱵᱷ ᱟᱵᱚᱣᱟᱜ ᱠᱟᱹᱢᱤ ᱨᱮ ᱜᱚᱲᱚᱭ ᱛᱟᱦᱮᱸ ᱠᱟᱱᱟ᱾ ᱟᱫᱚ ᱤᱧ ᱦᱚᱸ ᱱᱚᱣᱟ ᱠᱷᱚᱵᱚᱨ ᱧᱟᱢ ᱠᱟᱛᱮ ᱟᱹᱰᱤ ᱫᱩᱠᱤᱧ ᱵᱩᱡᱷᱟᱹᱣ ᱠᱮᱜᱼᱟ, ᱠᱟᱨᱚᱱ ᱩᱱᱤᱭᱟᱜ ᱫᱚ ᱰᱷᱮᱨ ᱵᱚᱭᱮᱥ ᱫᱚ ᱵᱟᱭ ᱦᱩᱭ ᱞᱮᱱ᱾ ᱛᱚ ᱱᱚᱣᱟ ᱫᱩᱠ ᱨᱮᱭᱟᱜ ᱠᱷᱚᱵᱚᱨ᱾ ᱫᱚᱥᱟᱨ ᱠᱟᱛᱷᱟ, ᱥᱤᱵᱩ ᱥᱚᱨᱮᱱ ᱟᱨ ᱥᱩᱨᱡᱚ ᱦᱟᱸᱥᱫᱟᱜ, ᱱᱚᱣᱟ ᱪᱮᱛᱟᱱ ᱨᱮ ᱟᱵᱚ ᱠᱚᱣᱟᱜ ᱵᱤᱪᱟᱹᱨ ᱯᱩᱥᱴᱟᱹᱣ ᱛᱟᱦᱮᱱ ᱫᱚᱨᱠᱟᱨ᱾ ᱛᱚ JMM party ᱨᱤᱱᱤᱡ ᱢᱟᱦᱟᱢᱚᱱᱛᱨᱤ ᱥᱩᱯᱨᱤᱭᱚ ᱵᱷᱚᱴᱴᱟᱪᱟᱨᱡᱤ ᱥᱴᱮᱴᱢᱮᱱᱴ ᱮ ᱮᱢ ᱟᱠᱟᱫᱼᱟ ᱡᱮ ᱥᱩᱨᱡᱚ ᱦᱟᱸᱥᱫᱟᱜ ᱫᱚ ᱠᱳᱭ ᱢᱟᱦᱟᱱ ᱯᱚᱛᱷ ᱯᱨᱚᱫᱚᱨᱥᱚᱠ, ᱢᱟᱱᱮ ᱦᱚᱨ ᱞᱟᱹᱞᱟᱹᱭᱤᱡ ᱫᱚ ᱵᱟᱭ ᱛᱟᱦᱮᱸ ᱠᱟᱱᱟ᱾ ᱞᱮᱠᱤᱱ ᱠᱟᱛᱷᱟ ᱱᱚᱰᱮ ᱱᱚᱣᱟ ᱦᱤᱡᱩᱜ ᱠᱟᱱᱟ, ᱟᱵᱚᱣᱟᱜ ᱫᱤᱥᱚᱢ ᱨᱮᱫᱚ ᱚᱠᱚᱭ ᱦᱚᱲᱮ ᱵᱮᱥᱟᱭ ᱵᱟᱹᱲᱤᱡᱼᱟ, ᱚᱱᱟ ᱨᱮᱭᱟᱜ ᱯᱷᱟᱭᱥᱞᱟ ᱫᱚ ᱯᱩᱞᱤᱥ ᱫᱚ ᱵᱟᱠᱚ ᱦᱟᱛᱟᱣᱟ, ᱚᱱᱟ ᱫᱚ ᱠᱳᱨᱴ ᱨᱮ ᱦᱟᱛᱟᱜᱼᱟ᱾ ᱟᱫᱚ ᱱᱩᱠᱩ ᱯᱩᱞᱤᱥ ᱣᱟᱞᱟ ᱪᱮᱛᱟᱱ ᱨᱮ ᱱᱚᱣᱟ ᱜᱮ ᱟᱨᱳᱯ ᱡᱮ ᱱᱩᱠᱩ ᱫᱚ ᱮᱱᱠᱟᱣᱩᱱᱴᱟᱨ ᱢᱟᱱᱮ ᱧᱤᱨ ᱠᱟᱱ ᱛᱟᱦᱮᱸᱫ ᱞᱮ, ᱴᱷᱩ ᱜᱚᱡ ᱠᱮᱫᱮᱭᱟ᱾ ᱟᱫᱚ ᱱᱚᱣᱟ ᱪᱮᱛᱟᱱ ᱨᱮ ᱦᱚᱲ ᱠᱚᱣᱟᱜ ᱢᱟᱝ ᱪᱮ CBI ᱡᱟᱸᱪ ᱦᱩᱭᱩᱜ ᱢᱟ᱾ ᱟᱫᱚ ᱢᱩᱠᱷᱭᱚᱢᱚᱱᱛᱨᱤ ᱦᱮᱢᱚᱱᱛ ᱥᱚᱨᱮᱱ ᱦᱚᱸ ᱱᱤᱛ ᱦᱟᱹᱵᱤᱡ ᱱᱚᱣᱟ ᱪᱮᱛᱟᱱ ᱨᱮ ᱪᱮᱫ ᱦᱚᱸ ᱵᱟᱭ ᱨᱚᱲᱮᱜᱼᱟ᱾ ᱟᱫᱚ ᱱᱚᱣᱟ ᱫᱚ ᱢᱤᱫᱴᱟᱝ ᱵᱟᱹᱲᱤᱡ ᱠᱟᱛᱷᱟ ᱠᱟᱱ ᱜᱮᱭᱟ᱾ ᱢᱟᱲᱟᱝ ᱚᱱᱠᱟᱜᱮ ᱥᱤᱫᱩ ᱢᱩᱨᱢᱩ ᱛᱟᱠᱚᱣᱟᱜ ᱠᱷᱟᱱᱫᱟᱱ ᱨᱤᱱᱤᱡ ᱨᱟᱢᱮᱥᱣᱚᱨ ᱢᱩᱨᱢᱩ ᱠᱚ ᱜᱚᱡ ᱠᱮᱫᱮᱭᱟ, CBI ᱡᱟᱸᱪ ᱵᱟᱭ ᱦᱩᱭ ᱞᱮᱱᱟ᱾ ᱢᱤᱫᱴᱟᱝ ᱯᱩᱞᱤᱥ ᱚᱯᱷᱤᱥᱟᱨ ᱨᱩᱯᱟ ᱛᱤᱨᱠᱤ, ᱩᱱᱤ ᱦᱚᱸᱠᱚ ᱜᱚᱡ ᱠᱮᱫᱮᱭᱟ, ᱚᱱᱟ ᱨᱮᱭᱟᱜ ᱦᱚᱸ CBI ᱡᱟᱸᱪ ᱵᱟᱭ ᱦᱩᱭ ᱞᱮᱱᱟ᱾ ᱟᱫᱚ ᱟᱹᱫᱤᱵᱟᱹᱥᱤ ᱠᱚ ᱞᱟᱹᱜᱤᱫ ᱟᱹᱫᱤᱵᱟᱹᱥᱤ ᱨᱟᱡᱽ ᱨᱮ ᱱᱚᱝᱠᱟ ᱦᱩᱭᱩᱜ ᱫᱚ ᱥᱟᱹᱨᱤᱜᱮ ᱟᱹᱰᱤ ᱟᱹᱫᱤᱵᱟᱹᱥᱤ ᱠᱚ ᱪᱮᱛᱟᱱ ᱨᱮ ᱫᱩᱠ ᱨᱮᱭᱟᱜ ᱢᱟᱢᱞᱟ ᱠᱟᱱᱟ᱾ ᱟᱫᱚ ᱠᱟᱛᱷᱟ ᱱᱚᱣᱟ ᱦᱩᱭᱩᱜ ᱠᱟᱱᱟ ᱪᱮ ᱟᱵᱚᱨᱮᱱ ᱢᱟ ᱡᱮᱛᱮ ᱟᱹᱛᱩ ᱨᱤᱱ ᱢᱟᱹᱡᱷᱤ ᱵᱟᱵᱟ ᱠᱚ ᱱᱚᱣᱟ ᱠᱚᱢᱟ ᱵᱟᱠᱚ ᱵᱟᱰᱟᱭᱟ᱾ ᱵᱟᱰᱟᱭ ᱠᱟᱛᱮ ᱦᱚᱸᱠᱚ ᱛᱷᱤᱨ ᱠᱚᱜᱼᱟ᱾ ᱩᱱᱠᱩ ᱫᱚ ᱦᱟᱺᱰᱤ, ᱯᱟᱹᱨᱣᱟᱹ, ᱡᱤᱞ, ᱫᱟᱠᱟ ᱡᱚᱢ ᱧᱩ, ᱮᱱᱮᱡ ᱥᱮᱨᱮᱧ ᱨᱮᱜᱮ ᱨᱟᱹᱥᱠᱟᱹ᱾ ᱚᱠᱚᱭ ᱠᱚ ᱜᱚᱡᱮᱫ ᱠᱚᱣᱟ, ᱚᱠᱚᱭ ᱠᱚ ᱜᱚᱜᱚᱡ ᱠᱟᱱᱟ, ᱚᱠᱚᱭ ᱢᱟᱨᱟᱝ ᱵᱩᱨᱩ ᱠᱚ ᱟᱹᱠᱷᱨᱤᱧ ᱟᱠᱟᱱᱟ, ᱱᱚᱣᱟ ᱠᱚ ᱤᱫᱤ ᱠᱟᱛᱮ ᱪᱮᱫ ᱦᱚᱸ ᱪᱤᱱᱛᱟᱹ ᱵᱷᱟᱵᱽᱱᱟ ᱵᱚᱛᱚᱨ ᱵᱟᱹᱱᱩᱜᱼᱟ᱾ ᱟᱫᱚ ᱱᱤᱛ ᱟᱹᱰᱤᱜᱟᱱ ᱥᱚᱝᱜᱚᱴᱷᱚᱱ ᱥᱮᱫ ᱠᱷᱚᱱ ᱱᱚᱣᱟ ᱪᱮᱛᱟᱱ ᱨᱮ ᱵᱤᱨᱳᱫᱷ ᱨᱟᱠᱟᱵ ᱠᱟᱱᱟ, ᱥᱤᱵᱤᱟᱭ ᱡᱟᱸᱪ ᱦᱳᱱᱟ ᱪᱟᱦᱤᱭᱮ᱾ ᱞᱮᱠᱤᱱ ᱢᱟᱹᱡᱷᱤ ᱠᱚ ᱛᱟᱞᱟ ᱠᱷᱚᱱ ᱫᱚ ᱵᱟᱭ ᱨᱟᱠᱟᱵ ᱠᱟᱱᱟ᱾ ᱟᱨ ᱢᱟᱹᱡᱷᱤ ᱠᱚ ᱵᱟᱠᱚ ᱵᱩᱡᱷᱟᱹᱣᱟ, ᱱᱚᱣᱟ ᱠᱟᱛᱷᱟ ᱵᱟᱠᱚ ᱨᱟᱠᱟᱵᱟ, ᱤᱱᱟᱹᱠᱷᱟᱱ ᱟᱹᱛᱩ ᱨᱤᱱ ᱥᱟᱸᱜᱮ ᱦᱚᱲ ᱢᱟ ᱟᱨᱦᱚᱸ ᱠᱚ ᱡᱟᱹᱯᱤᱫ ᱠᱟᱜᱼᱟ, ᱵᱟᱝᱜᱮ ᱢᱟᱹᱡᱷᱤ ᱢᱟ ᱛᱟᱵᱚ ᱪᱮᱫ ᱦᱚᱸ ᱵᱟᱭ ᱢᱮᱱᱮᱫ᱾ ᱟᱫᱚ ᱱᱚᱣᱟ ᱟᱵᱚ ᱦᱚᱸ ᱵᱤᱪᱟᱹᱨ ᱨᱮᱭᱟᱜ ᱞᱟᱹᱠᱛᱤ ᱠᱟᱱᱟ᱾ ᱫᱚᱥᱟᱨ, ᱥᱤᱵᱩ ᱥᱚᱨᱮᱱ, ᱢᱟᱦᱟᱱ ᱱᱮᱛᱟ᱾ ᱟᱫᱚ ᱱᱩᱭ ᱫᱚ ᱢᱤᱫ ᱞᱮᱠᱟ ᱢᱮᱱ ᱜᱟᱱᱚᱜᱼᱟ, ᱢᱟᱦᱟᱱ ᱵᱤᱠᱨᱮᱛᱟ ᱠᱟᱱᱟᱭ᱾ ᱟᱵᱚᱭᱤᱡ ᱢᱟᱨᱟᱝ ᱵᱩᱨᱩ ᱦᱚᱸᱭ ᱟᱹᱠᱷᱨᱤᱧ ᱠᱮᱫᱮᱭᱟ ᱵᱟᱯ ᱵᱮᱴᱟ ᱢᱮᱥᱟ ᱠᱟᱛᱮ᱾ ᱡᱷᱟᱲᱠᱷᱚᱸᱰ ᱫᱤᱥᱚᱢ ᱦᱚᱸ, ᱰᱚᱢᱤᱥᱟᱭᱤᱞ ᱟᱨᱟᱠᱥᱚᱱ ᱦᱚᱸ, ᱮᱱᱴᱤ ᱮᱥᱯᱤᱴᱤ ᱠᱟᱹᱱᱩᱱ ᱦᱚᱸ᱾ ᱟᱫᱚ ᱪᱮᱫ ᱫᱚ ᱟᱹᱫᱤᱵᱟᱹᱥᱤ ᱞᱟᱹᱜᱤᱫ ᱮ ᱠᱟᱹᱢᱤ ᱠᱮᱫ? ᱟᱨ ᱡᱩᱫᱤ ᱥᱩᱨᱡᱚ ᱱᱟᱨᱟᱭᱚᱱ ᱦᱟᱸᱥᱫᱟ ᱵᱚ ᱢᱮᱛᱟᱭᱟ ᱵᱟᱹᱲᱤᱡ ᱦᱚᱲ, ᱮᱱᱠᱷᱟᱱ ᱥᱤᱵᱩ ᱥᱚᱨᱮᱱ ᱫᱚ ᱚᱠᱟ ᱥᱮᱫ ᱠᱷᱚᱡ ᱵᱮᱥ ᱦᱚᱲ? ᱢᱟᱦᱟᱡᱟᱱ ᱠᱚ ᱥᱟᱞᱟᱜ ᱮ ᱞᱟᱹᱲᱦᱟᱹᱭ ᱞᱮᱫᱟ, ᱚᱱᱟ ᱫᱚ ᱟᱡ ᱵᱟᱵᱟ ᱠᱚ ᱜᱚᱡ ᱞᱮᱫᱮᱭᱟ ᱢᱟᱦᱟᱡᱟᱱ ᱠᱚ᱾ ᱚᱱᱟᱛᱮ ᱚᱱᱟ ᱱᱮᱢᱨᱟ ᱟᱹᱛᱩ ᱟᱨ ᱜᱳᱞᱟ ᱯᱨᱚᱠᱷᱚᱸᱰ ᱨᱮ ᱵᱤᱨᱳᱫᱷ ᱵᱟᱲᱟ ᱠᱮᱜᱼᱟ᱾ ᱜᱚᱴᱟ ᱡᱷᱟᱲᱠᱷᱚᱸᱰ ᱢᱟ ᱵᱟᱝᱜᱮ, ᱚᱱᱟ ᱢᱟ ᱦᱩᱰᱤᱧ ᱢᱤᱫᱴᱟᱝ ᱟᱹᱛᱩ ᱮᱨᱤᱭᱟ ᱨᱮᱭᱟᱜ ᱵᱤᱨᱳᱫᱷ᱾ ᱛᱟᱭᱚᱢ ᱛᱮᱢᱟ ᱩᱱᱠᱩ ᱯᱩᱸᱡᱤᱯᱟᱹᱛᱤ ᱪᱮ ᱢᱟᱦᱟᱡᱚᱱ ᱠᱚ ᱥᱟᱞᱟᱜ ᱜᱮ ᱜᱟᱛᱮᱭᱮᱱᱟᱭ᱾ ᱟᱨ ᱠᱚᱭᱞᱟ ᱟᱹᱠᱷᱨᱤᱧ, ᱜᱤᱴᱤ ᱫᱷᱤᱨᱤ ᱟᱹᱠᱷᱨᱤᱧ, ᱜᱤᱛᱤᱞ ᱟᱹᱠᱷᱨᱤᱧ, ᱦᱟᱥᱟ ᱟᱹᱠᱷᱨᱤᱧ, ᱦᱟᱥᱟ ᱨᱮᱡ ᱨᱮᱯᱮᱡ, ᱱᱩᱭᱟᱜ ᱫᱚ ᱯᱩᱨᱟᱹ ᱨᱮᱠᱚᱨᱰ ᱢᱮᱱᱟᱜᱼᱟ ᱜᱚᱡ ᱜᱚᱯᱚᱡ ᱦᱟᱹᱵᱤᱡ ᱨᱮᱭᱟᱜ᱾ ᱟᱫᱚ ᱟᱵᱚ ᱠᱚ ᱛᱟᱞᱟ ᱠᱚ ᱡᱩᱫᱤ ᱡᱟᱦᱟᱸᱭ ᱠᱚ ᱱᱚᱣᱟ ᱠᱚ ᱵᱟᱯᱮ ᱵᱩᱡᱷᱟᱹᱣ ᱫᱟᱲᱮᱭᱟᱜ ᱠᱟᱱᱟ, ᱠᱩᱞᱤ ᱯᱮ᱾ ᱵᱟᱹᱠᱤ ᱠᱚᱫᱚ ᱵᱟᱠᱚ ᱵᱩᱡᱷᱟᱹᱣᱮᱫᱼᱟ, ᱩᱱᱠᱩᱣᱟᱜ ᱠᱟᱛᱷᱟ ᱫᱚ ᱵᱷᱮᱜᱟᱨ ᱜᱮᱭᱟ᱾ ᱠᱟᱨᱚᱱ ᱵᱟᱹᱠᱤ ᱠᱚ ᱞᱟᱹᱜᱤᱫ ᱫᱚ ᱥᱤᱵᱩ ᱥᱚᱨᱮᱱᱟᱜ ᱥᱨᱟᱫᱷ ᱨᱮ 5000 ᱠᱷᱟᱹᱥᱤ ᱠᱚ ᱢᱟᱜ ᱠᱮᱫ ᱠᱚᱣᱟ᱾ ᱟᱸᱡᱚᱢᱮᱭᱟᱹᱧ 5 ᱞᱟᱠᱷ ᱜᱟᱱ ᱦᱚᱲ ᱡᱚᱡᱚᱢ ᱠᱚ ᱥᱮᱱ ᱞᱮᱱ᱾ ᱟᱫᱚ ᱩᱱᱠᱩ ᱫᱚ ᱡᱚᱡᱚᱢ ᱞᱟᱹᱜᱤᱫ ᱠᱚ ᱥᱮᱱ ᱞᱮᱱ᱾ ᱟᱨ ᱟᱵᱚᱨᱮᱱ ᱦᱚᱲ ᱫᱚ ᱥᱮᱛᱟ ᱥᱩᱠᱨᱤ ᱞᱮᱠᱟ ᱡᱟᱦᱟᱸ ᱨᱮ ᱡᱚᱢ ᱧᱟᱢᱚᱜᱼᱟ, ᱚᱸᱰᱮ ᱫᱚᱭ ᱥᱮᱱᱚᱜᱼᱟ᱾ ᱚᱠᱟᱨᱮ ᱯᱟᱛᱟ, ᱚᱠᱟᱨᱮ ᱯᱷᱩᱴᱵᱚᱞ ᱮᱱᱮᱡ, ᱚᱠᱟᱨᱮ ᱰᱨᱟᱢᱟ, ᱚᱠᱟᱨᱮ ᱥᱤᱢ ᱯᱟᱲᱟ ᱤᱛᱭᱟᱫᱤ᱾ ᱞᱮᱠᱤᱱ ᱚᱠᱟᱨᱮ ᱦᱟᱥᱟ ᱵᱷᱟᱥᱟ ᱡᱟᱹᱛᱤ ᱫᱷᱚᱨᱚᱢ ᱨᱳᱡᱽᱜᱟᱨ ᱵᱟᱧᱪᱟᱜᱼᱟ, ᱚᱠᱚᱭ ᱠᱚ ᱱᱚᱣᱟ ᱠᱟᱛᱷᱟ ᱠᱚ ᱨᱚᱲᱮᱫᱼᱟ, ᱵᱚ ᱜᱚᱲᱚ ᱟᱠᱚᱣᱟ, ᱚᱱᱟ ᱨᱮᱫᱚ ᱟᱵᱚᱨᱮᱱ ᱦᱚᱲ ᱫᱚ ᱵᱟᱠᱚ ᱡᱟᱣᱨᱟᱜᱼᱟ᱾ ᱟᱫᱚ ᱞᱮᱠᱤᱱ ᱤᱧ ᱧᱮᱞᱮᱫ ᱟᱹᱧ, ᱱᱚᱣᱟ ᱵᱤᱥᱚᱭ ᱨᱮᱢᱟ ᱪᱮᱫ ᱦᱚᱸ ᱵᱟᱯᱮ ᱨᱚᱲᱮᱫ ᱫᱚ᱾ ᱵᱮᱥᱚᱜ ᱠᱟᱱ ᱠᱷᱟᱱ ᱚᱱᱟ ᱦᱚᱸ ᱨᱚᱲ ᱯᱮ, ᱵᱟᱝᱜᱮ ᱜᱩᱨᱩᱡᱤ ᱜᱮ ᱟᱵᱚ ᱫᱚ ᱡᱷᱟᱲᱠᱷᱚᱸᱰ ᱮ ᱫᱤᱞᱟᱹᱣᱟᱫ ᱵᱚᱣᱟ, ᱜᱩᱨᱩᱡᱤ ᱜᱮ ᱥᱟᱨᱱᱟ ᱫᱷᱚᱨᱚᱢ ᱮ ᱫᱤᱞᱟᱹᱣᱟᱫ ᱵᱚᱣᱟ, ᱜᱩᱨᱩᱡᱤ ᱜᱮ ᱥᱟᱱᱛᱟᱞᱤ ᱨᱟᱡᱽ ᱵᱷᱟᱥᱟᱭ ᱫᱤᱞᱟᱹᱣᱟᱫ ᱵᱚᱣᱟ ᱤᱛᱭᱟᱫᱤ᱾ ᱟᱫᱚ ᱱᱚᱣᱟ ᱪᱮᱛᱟᱱ ᱨᱮᱦᱚᱸ ᱨᱚᱲ ᱫᱚᱨᱠᱟᱨ᱾ ᱡᱚᱦᱟᱨ᱾ ᱡᱚᱦᱟᱨ᱾ ᱟᱨ ᱢᱤᱫᱴᱟᱝ ᱠᱟᱛᱷᱟ, ᱟᱵᱚᱨᱮᱱ ᱡᱳᱱᱟᱞ ᱦᱮᱰ ᱠᱚ, ᱥᱴᱮᱴ ᱦᱮᱰ ᱠᱚ, ᱥᱮᱱᱴᱨᱟᱞ ᱥᱚᱝᱡᱳᱡᱚᱠ ᱠᱚ ᱡᱩᱢ ᱨᱮ ᱱᱤᱛ ᱦᱚᱸ ᱥᱟᱸᱜᱮ ᱵᱟᱹᱧ ᱧᱮᱞᱮᱫ ᱠᱚ᱾ ᱟᱨ ᱩᱱᱠᱩ ᱛᱟᱞᱟ ᱠᱷᱚᱱ ᱦᱚᱸ ᱛᱤᱱᱟᱹᱜ ᱜᱟᱱ ᱢᱮᱡᱤᱠᱮᱞ ᱦᱚᱲᱤᱧ ᱧᱮᱞᱮᱫ ᱠᱚᱣᱟ, ᱡᱟᱦᱟᱸᱭ ᱜᱩᱨᱩᱡᱤ ᱡᱤᱱᱫᱟᱵᱟᱫ ᱥᱟᱞᱟᱜ ᱦᱚᱸ ᱢᱮᱱᱟᱜ ᱠᱚᱣᱟ᱾ ᱤᱧ ᱫᱚ ᱵᱟᱹᱱᱩᱜ ᱤᱧᱟ᱾ ᱱᱩᱭ ᱜᱮ ᱟᱹᱛᱩ ᱫᱤᱥᱚᱢ ᱨᱮᱱ ᱦᱚᱲ ᱱᱤᱛ ᱵᱩᱞ ᱢᱟᱛᱟᱞ ᱵᱮᱱᱟᱣ ᱠᱟᱛᱮ ᱫᱚᱦᱚ ᱟᱠᱟᱫ ᱠᱚᱣᱟ᱾ ᱵᱟᱯ ᱵᱮᱴᱟ ᱪᱷᱚ ᱵᱟᱨ ᱠᱤᱱ ᱢᱩᱠᱷᱭᱚᱢᱚᱱᱛᱨᱤ ᱮᱱᱟ᱾ ᱡᱷᱟᱲᱠᱷᱚᱸᱰ ᱨᱮᱫᱚ ᱦᱩᱱᱟᱹᱝ ᱢᱚᱫᱽᱫᱷᱚ ᱱᱤᱥᱮᱫᱷ, ᱢᱟᱱᱮ ᱦᱟᱺᱰᱤ ᱯᱟᱹᱨᱣᱟᱹ ᱵᱚᱱᱫᱚ ᱨᱮᱭᱟᱜ ᱠᱟᱹᱱᱩᱱ ᱠᱤᱱ ᱞᱟᱹᱜᱩ ᱠᱮᱭᱟ᱾ ᱞᱮᱠᱤᱱ ᱱᱩᱠᱤᱱ ᱱᱚᱣᱟ ᱵᱷᱳᱴ ᱡᱚᱦᱚᱜ ᱠᱳᱴᱤ ᱠᱳᱴᱤ ᱴᱟᱠᱟ ᱠᱷᱚᱨᱪᱟ ᱠᱟᱛᱮ ᱠᱤᱱ ᱫᱟᱲᱮᱭᱟᱜ ᱠᱟᱱᱟ᱾ ᱮᱭᱥᱮ ᱫᱚ ᱵᱟᱝᱟ ᱪᱮ ᱵᱮᱥ ᱠᱤᱱ ᱠᱟᱹᱢᱤ ᱟᱠᱟᱫ ᱛᱮᱠᱤᱱ ᱫᱟᱲᱮᱭᱟᱜ ᱠᱟᱱᱟ᱾ ᱡᱚᱦᱟᱨ᱾ ᱡᱚᱦᱟᱨ᱾ ᱥᱟᱦᱮᱵᱽ ᱛᱟᱹᱠᱤᱱᱟᱜ ᱠᱟᱛᱷᱟ ᱵᱚ ᱟᱸᱡᱚᱢ ᱠᱮᱜᱼᱟ᱾ ᱥᱩᱨᱡᱟ ᱦᱟᱸᱥᱫᱟ ᱪᱮᱛᱟᱱ ᱨᱮ ᱡᱟᱦᱟᱸ ᱥᱴᱮᱴᱢᱮᱱᱴ ᱠᱟᱛᱷᱟ ᱟᱨ ᱜᱩᱨᱩᱡᱤ ᱥᱤᱵᱩ ᱥᱚᱨᱮᱱᱟᱜ ᱠᱟᱛᱷᱟ᱾ ᱟᱫᱚ ᱦᱚᱞᱟ ᱠᱷᱚᱱ ᱜᱚᱢᱠᱮ ᱛᱤᱠᱤᱱ ᱱᱚᱣᱟ ᱪᱮᱛᱟᱱ ᱨᱮ ᱪᱚᱨᱪᱟ ᱞᱟᱹᱜᱤᱫ, ᱱᱚᱣᱟ ᱪᱮᱛᱟᱱ ᱨᱮ ᱨᱚᱲ ᱞᱟᱹᱜᱤᱫ ᱠᱩᱠᱞᱤ ᱞᱮᱠᱟᱛᱮ ᱟᱵᱚ ᱛᱟᱞᱟ ᱨᱮᱠᱤᱱ ᱥᱟᱢᱟᱝ ᱞᱟᱜᱼᱟ᱾ ᱢᱮᱱᱠᱷᱟᱱ ᱥᱤᱵᱩ ᱥᱚᱨᱮᱱ ᱤᱫᱤ ᱠᱟᱛᱮ ᱦᱚᱸ ᱥᱟᱹᱨᱤᱜᱮ ᱥᱟᱸᱜᱮ ᱵᱟᱵᱚᱱ ᱨᱚᱲ ᱫᱟᱲᱮᱭᱟᱜ ᱠᱟᱱᱟ᱾ ᱟᱫᱚ ᱜᱩᱨᱩ ᱜᱚᱢᱠᱮ ᱡᱟᱦᱟᱸ ᱥᱟᱦᱮᱵᱽ ᱛᱟᱹᱠᱤᱱ ᱦᱚᱸᱠᱤᱱ ᱢᱮᱱ ᱠᱮᱫ ᱜᱮ ᱛᱟᱵᱚᱱ ᱜᱮᱭᱟ, ᱡᱩᱫᱤ ᱜᱩᱨᱩ ᱜᱚᱢᱠᱮ ᱵᱮᱥ ᱜᱮ ᱠᱟᱹᱢᱤ ᱠᱟᱜ, ᱚᱱᱟ ᱦᱚᱸᱵᱚ ᱢᱮᱱ ᱫᱟᱲᱮᱭᱟᱜᱼᱟ᱾ ᱢᱮᱱᱠᱷᱟᱱ ᱢᱮᱫ ᱥᱟᱢᱟᱝ ᱨᱮ ᱛᱮᱦᱮᱧ ᱜᱩᱨᱩᱡᱤ ᱠᱷᱟᱹᱛᱤᱨ ᱵᱚ ᱜᱩᱡᱩᱜ ᱠᱟᱱᱟ, ᱱᱚᱣᱟ ᱦᱚᱸᱛᱚ ᱨᱚᱲ ᱫᱚᱨᱠᱟᱨ᱾ ᱚᱱᱟ ᱪᱮᱛᱟᱱ ᱨᱮ ᱵᱮᱥ ᱵᱟᱹᱲᱤᱡ ᱠᱟᱛᱷᱟ ᱟᱵᱚ ᱵᱚ ᱫᱚᱦᱚ ᱫᱟᱲᱮᱭᱟᱜ ᱥᱟᱞᱟᱜ ᱛᱮ ᱟᱵᱚᱣᱟᱜ ᱟᱭᱢᱟ ᱨᱤᱯᱳᱨᱴ, ᱠᱟᱹᱢᱤ ᱨᱮᱱᱟᱜ ᱨᱤᱯᱳᱨᱴ ᱠᱚ, ᱥᱳᱥᱟᱞ ᱢᱤᱰᱤᱭᱟ ᱨᱮᱱᱟᱜ ᱠᱟᱛᱷᱟ ᱠᱚ, ᱥᱮᱸᱜᱮᱞ ᱯᱷᱟᱸᱰ ᱠᱚᱨᱮᱱᱟᱜ ᱠᱟᱛᱷᱟ ᱠᱚ ᱟᱵᱚ ᱵᱚ ᱨᱚᱲ ᱢᱟ᱾ ᱛᱷᱤᱨ ᱠᱚᱜ ᱞᱮᱠᱟ ᱛᱮᱫᱚ ᱪᱮᱫ ᱦᱚᱸ ᱵᱟᱵᱚᱱ ᱵᱟᱰᱟᱭ ᱫᱟᱲᱮᱭᱟᱜᱼᱟ᱾ ᱢᱮᱱᱠᱷᱟᱱ ᱜᱚᱢᱠᱮ ᱛᱤᱠᱤᱱ ᱡᱟᱦᱟᱸ ᱠᱤᱱ ᱠᱩᱠᱞᱤ ᱠᱤᱱ ᱥᱟᱢᱟᱝ ᱟᱠᱟᱫ ᱛᱟᱵᱚᱱᱟ ᱪᱚᱨᱪᱟ ᱨᱮᱱᱟᱜ, ᱥᱤᱵᱩ ᱥᱚᱨᱮᱱᱟᱜ ᱠᱟᱛᱷᱟ ᱟᱨ ᱥᱩᱨᱡᱟ ᱦᱟᱸᱥᱫᱟᱣᱟᱜ ᱠᱟᱛᱷᱟ, ᱛᱚ ᱡᱟᱦᱟᱸᱭᱟᱜ ᱢᱚᱱᱮᱨᱮ ᱡᱟᱦᱟᱸ ᱞᱮᱠᱟ ᱵᱚ ᱵᱤᱪᱟᱹᱨᱮᱜᱼᱟ ᱵᱚ, ᱧᱮᱞ ᱟᱠᱟᱫᱼᱟ ᱵᱚ, ᱵᱟᱰᱟᱭ ᱟᱠᱟᱫᱼᱟ ᱵᱚ, ᱩᱭᱦᱟᱹᱨᱮᱜᱼᱟ ᱵᱚ, ᱚᱱᱟ ᱪᱮᱛᱟᱱ ᱨᱮᱢᱟ ᱨᱚᱲ ᱦᱚᱸ ᱫᱚᱨᱠᱟᱨ ᱜᱮ᱾ ᱟᱫᱚ ᱵᱟᱵᱚᱱ ᱨᱚᱲ ᱠᱷᱟᱱ ᱫᱚ ᱡᱟᱦᱟᱱᱟᱜ ᱦᱚᱸ ᱟᱵᱚ ᱫᱚ ᱵᱟᱵᱚᱱ ᱵᱟᱯᱟᱴᱟᱭ ᱫᱟᱲᱮᱭᱟᱜᱼᱟ᱾ ᱟᱨ ᱥᱟᱹᱨᱤᱭᱟᱜ ᱮᱲᱮᱭᱟᱜ ᱵᱟᱵᱚᱱ ᱥᱟᱞᱟ ᱵᱟᱪᱷᱟᱣ ᱚᱰᱚᱠ ᱫᱟᱲᱮᱭᱟᱜᱼᱟ᱾ ᱟᱫᱚ ᱢᱟ ᱥᱚᱢᱚᱭ ᱛᱟᱵᱚ ᱟᱹᱰᱤ ᱰᱷᱮᱨ ᱢᱮᱱᱟᱜ ᱜᱮᱭᱟ, ᱩᱱᱟᱹᱜ ᱜᱷᱟᱹᱲᱤᱡ ᱵᱚ ᱛᱷᱤᱨ ᱠᱚᱜ ᱛᱮᱫᱚ ᱱᱟᱜ ᱵᱮᱥ ᱵᱟᱭ ᱵᱩᱡᱷᱟᱹᱜᱼᱟ᱾ ᱢᱟ ᱜᱚᱢᱠᱮ ᱠᱚ, ᱱᱤᱛᱚᱜ ᱟᱯᱮ ᱠᱚᱣᱟᱜ ᱠᱟᱛᱷᱟ ᱵᱚ ᱟᱸᱡᱚᱢᱟ᱾ ᱟᱞᱮ ᱫᱚ ᱦᱩᱭᱩᱜ ᱛᱟᱢᱟ᱾ ᱟᱢ ᱡᱤᱭᱚᱱ ᱛᱮ ᱡᱟᱱ ᱟᱞᱚᱢ ᱠᱷᱟᱛᱨᱟᱭᱟ᱾ ᱟᱢ ᱚᱱᱛᱮ ᱨᱮ ᱛᱟᱦᱮᱱ ᱢᱮ, ᱛᱚᱦᱚᱜ ᱛᱮᱢ ᱜᱩᱡᱩᱜ ᱥᱮ ᱱᱟ ᱠᱟᱢ, ᱢᱟᱱᱮ ᱪᱚᱴ ᱠᱷᱚᱱ ᱟᱞᱚᱢ ᱫᱚᱱ ᱜᱚᱫᱚᱜᱼᱟ᱾ ᱡᱚᱦᱟᱨ, ᱟᱹᱞᱤᱧ ᱥᱮᱸᱜᱮᱞ ᱥᱚᱢᱨᱩ ᱞᱤᱧ ᱠᱟᱡᱮ ᱯᱚᱥᱪᱤᱢ ᱥᱤᱝᱵᱷᱩᱢ ᱡᱷᱟᱲᱠᱷᱚᱸᱰ ᱥᱮᱫ ᱠᱷᱚᱱ᱾ ᱜᱚᱢᱠᱮ क्या सवाल किया वो तो मैं सुना नहीं ठीक से, मतलब थोड़ा काम कर रहा था। जहाँ तक सुने थे कि शिबू सोरेन ने क्या हम लोग के लिए क्या किया है, बाप बेटा लोग छह बार मुख्यमंत्री बना था, क्या किया, इसके विषय से कुछ सुने थे। तो मैं जहाँ तक लगता है मुझे, शिबू सोरेन और हेमंत सोरेन बाप बेटा का कोई भी हो, मतलब कुछ भी काम ऐसे आदिवासियों के लिए कुछ नहीं किया जो आदिवासियों को झारखंड में स्थापित कर सके, मालिक बना सके। ऐसा कुछ, कोई भी ऐसा कुछ काम किया रहे, ऐसा एक भी ऐसा छोटा सा काम भी ऐसा कुछ नहीं है। वो लोगों ने तो सिर्फ आदिवासियों को लूटने का काम किया है, सिर्फ लूटने का काम। आदिवासियों को सिर्फ इस्तेमाल किया है। क्या किया है गुरु ने, हेमंत सोरेन ने कुछ किया है? कुछ नहीं किया है। एक भी ऐसा कोई काम नहीं है जिससे झारखंड के आदिवासियों को स्थापित किया जा सके। और बाप बेटा को क्या मतलब, खाली वोट तो सत्ता का भूखा भेड़िया ही लोग है। सत्ता को पाने के लिए, सत्ता बने रहने के लिए कुछ भी कर सकता है ये लोग। आदिवासी चाहे मरे, कुछ भी हो, तो उससे कोई फर्क नहीं पड़ता है। आदिवासी मुद्दों का बलि चढ़े, कुछ भी हो, इससे कोई फर्क नहीं पड़ता, क्योंकि जानता है आदिवासी क्या है। ये कुत्ता है, इंसान थोड़ी है। भले आदिवासी लोग समझते हैं हम लोग इंसान है, खाक का इंसान है, और कुत्ता से भी हम लोग का वैल्यू तो सबसे डाउन है। कुत्ता का भी थोड़ा सा इज्जत होता है, उससे भी हम लोग का तो सबसे खराब, बदतर स्थिति है। कौन सा हम लोग बोलते हैं हम लोग इंसान है, खाक क्या इंसान है हम लोग का? हम लोग का कोई ये कुछ नहीं है। जितना भी हम नेता हुआ, शिबू सोरेन हुआ, या जितना भी उसका बेटा हेमंत सोरेन हुआ, लोग आदिवासी के बारे में थोड़ी कुछ सोचता है, जानता है कि आदिवासी तो कुत्ता के समान है, बस इसको इस्तेमाल करता है, इसीलिए थोड़ा कुछ ये सब ये कर देता है तो आदिवासी लोग बहुत खुश हो जाता है। ऐसा कुछ काम किया ही नहीं लोगों ने, बस आदिवासियों को लूटने के सिवाय लोगों और कुछ किया ही नहीं है। आदिवासियों को झारखंड में स्थापित कर सके, ऐसा कोई भी और कर भी नहीं सकता। इनमें आदिवासी समाज के प्रति दुलार प्यार कुछ नहीं है, तो सत्ता का भूखा है। क्या इसको सत्ता में बने रहने के लिए कुछ भी कर सकता है ये बाप बेटा। हेमंत सोरेन ने जितना भी आदिवासी झारखंड में नेताओं, जहां तक मुझे लगता है झारखंड में जितना भी आदिवासी नेता, 99 आदिवासी परसेंट नेताओं को मैं मानता हूँ कि ये सब बिकाऊ माल है, कुछ नहीं है ये लोग में। चाहे जितना भी नेता, अरे समाज से अगर तुम प्यार करते हो, दुलार करते हो, किसी से नहीं डरोगे तुम, सबसे भिड़ जाओगे, नहीं सीखोगे कितना दुश्मनों के संग, उसका गिनती नहीं करोगे, सबसे भिड़ जाओगे। लेकिन अगर समाज से दुलार नहीं तो कुछ नहीं कर सकोगे, दुलार होना जरूरी है। मुझे तो ऐसा कोई भी नेता नहीं दिखता है, गोमके को छोड़ के कोई भी ऐसा नेता नजर ही नहीं आता। आज भी झारखंड में कोई नहीं है, कोई नेता ऐसा नहीं है। कहीं भी देखो, शिबू सोरेन, हेमंत सोरेन, ये सब तो बिकाऊ है ही है, लेकिन झारखंड का जितने भी आदिवासी नेता है, चाहे जो भी हो, एमएलए, एमपी बने हैं, कुछ भी है, सब के सब बिकाऊ माल है, कुछ नहीं है लोग। समाज के प्रति लोग दुलार प्यार कुछ नहीं है। अगर समाज से लोग को प्यार होता, दुलार होता, तो आदिवासी मुद्दों पे तो खड़ा हो जाता। किसी भी, जब भी आदिवासियों के साथ गलत अत्याचार होता कुछ, तो आदिवासी मुद्दों के लिए लोग खड़ा हो पाता और किसी विरोध करता। आदिवासियों का तो रोज मर रहा है कुत्ते की तरह। आदिवासियों का हालात है, भाषा, भाषा, जाति, धर्म, इज्जत, कुछ क्या हुआ है? कुछ नहीं हुआ है। कौन मांग रहा है? कोई मांग रहा है सरना धर्म चाहिए हम लोग को, संताली भाषा, झारखंड में आदिवासी भाषा? ये लोग को तो वहां तक नहीं मालूम। मेरे नेता किस चीज का नेता बना? ये लोग नेता बस रिजर्व सीट की वजह से नेता बने, तो ये लोग, हम लोग का क्या हैसियत है? कुछ है? कुछ नहीं। अरे कुत्ता का थोड़ा सा इज्जत होता है, जिसे गोमके बोलता है आदिवासी लोग, ᱥᱮᱛᱟ ᱥᱩᱠᱨᱤ। अरे ᱥᱮᱛᱟ ᱥᱩᱠᱨᱤ से भी हम लोग तो बदतर है। ᱥᱮᱛᱟ ᱥᱩᱠᱨᱤ का थोड़ा सा भी कम से कम इज्जत होता है, हम लोग तो उससे भी ज्यादा बदतर है। क्या है हम लोग के पास, हाँ? ना नेता हम लोग को मानता है, हम लोग का रिजर्व सीट है, बस इतना ही से हम लोग का यह है, नहीं तो कुछ नहीं होता। अगर रिजर्व सीट नहीं होता ना, तो हम लोग का तो अभी तो झारखंड से ही खत्म हो जाता, नामो निशानी मिट जाता। ऐसे हम मिटने के कगार पे खड़े हैं। क्या है हम लोग के पास, बचा क्या है? कुछ स्थापित कर सके? अपना राज्य तो मिला, लेकिन क्या मिला? ना हम लोग झारखंड में आदिवासी मालिक बन सके, आदिवासी मुद्दों का नहीं, ना ही कोई ऐसे कोई काम हुआ जिससे झारखंड का आदिवासी, जैसे बिहार, बंगाल, उड़ीसा, जब अपने अपने राज्य के लोग अपने अपने राज्य में मालिक बने हुए हैं, ऐसा कोई काम हुआ है? अरे, ये लोग कुछ जानता ही नहीं है, नेता जानता है ना जानता, सब के सब तो बुड़बक है साला। जितना पढ़ा लिखा इंजीनियर, डॉक्टर, क्या खाक का डॉक्टर इंजीनियरिंग है, बस अपना पेट की लीवर जी सकता है और कुछ थोड़ी कर सकता है। कुछ करने की लोग का हैसियत नहीं है। पढ़ा लिखा तो है, इंजीनियरिंग ऑफिसर बना हुआ है, क्या पेट के लिए जानता है? समाज को कैसे बचाना, आदिवासी समाज आज कहाँ खड़ा है, किस हालात में बचेगा या नहीं बचेगा? रोज आदिवासी समाज मर रहा है, इज्जत लूट रहा है, नौकरी लूट रहा है, सब कुछ लूट रहा है। आदिवासी समाज वैसे ही खड़ा हुआ है, कोई फिक्र ही नहीं, मानो मरने के कगार पे खड़ा है, फिर भी मतलब उसको फिक्र ही नहीं है। जितना भी सामाजिक संगठन हुआ, जितना भी ए से लेकर 99% सब के सब बिकाऊ माल है। समाज के प्रति लोग में कोई दुलार नहीं, प्यार नहीं, कुछ नहीं है। और जनता भी बोका है, नेता भी बोका है, क्या करेगा? दोनों तो बोका बांदर है, तो क्या विकास होगा झारखंड का? शिबू सोरेन और हेमंत सोरेन तो जानता है, लोग बुड़बक आदिवासी, देखिए, देखो, का पूजा करता है, जाता है, मंदिर जाता है, ये करता है, वो करता है, लेकिन जब किसी मुस्लिम के साथ कुछ होता है, तुरंत आवाज उठाता है, नौकरी देने का बात करता है, कुछ तुरंत आवाज उठाता है। जब आदिवासियों के साथ जानता है, ᱥᱮᱛᱟ ᱥᱩᱠᱨᱤ लोग क्या है, उठाओ चाहे नहीं उठाओ, ये लोग क्या है? ये सेता सुकरी लोग नहीं, सेता सुकरी लोग का थोड़ा इज्जत है, उससे बदतर हम लोग का तो हालात है। हम लोग जितने पढ़े लिखे नौजवान है, वो सब भी तो बेकार पड़ा है। कौन चीज का इया है हम लोग के झारखंड में? समाज के प्रति हम लोग को दुलेड़ नहीं है, बस सब ये लग रहा है। अगर दुलेड़ होते तो हम लोग इतना इया नहीं करते, अपने समाज के प्रति खड़े होते, किसी भी गलत चीज हम लोग तुरंत विरोध करते, चाहे कोई भी हो, नहीं देखते कि हम लोग इतना बड़ा है, वो सब हम लोग नहीं देखते, लेकिन हम लोग में अपने समाज के प्रति दुलेड़ ही नहीं है, तो हम लोग क्या इया करेंगे? कुछ तो कर ही नहीं पा रहे हम लोग। इतना संख्या में आदिवासी समाज में है, कर सकते हैं? इन लोग में कुछ हैसियत है? कुछ नहीं है, सब के सब बिकाऊ माल है। इन लोग का औकात और हैसियत कुछ नहीं है। भले जितना संगठन झारखंड में बने, लेकिन मैं तो दावा के साथ कह सकता हूँ, सब के सब बिकाऊ माल है। जितना भी सामाजिक संगठन, भले हेमंत सोरेन या शिबू सोरेन के खिलाफ कोई भी थोड़ा ये होता है, थोड़ा सा आवाज उठाते हैं, बाद में ये लोग के साथ मिल जाते हैं। ऐसे बिकाऊ नेताओं से कुछ नहीं होने वाला है। झारखंड मरने के कगार पे खड़ा है। कुछ दिन बाद झारखंड, आदिवासी झारखंड से सुकरी की तो सब खत्म हो जाएंगे। तो होने वाला है। कोई दिख रहा है? ये बार के तो कोई नजर ही नहीं आ रहा है। सब के सब तो बिकाऊ माल है। ऐसे बचेंगे, क्या करें? कुछ यही नहीं है आदिवासी समाज में। ये है, लेकिन किसी में इतना यही है नहीं। समाज के प्रति दुलेड़ नहीं है तो कुछ नहीं कर सकते हो। जब तक दुलेड़ नहीं है तब तक कुछ नहीं कर सकोगे। हम लोग का हालात ऐसे बना हुआ है, जितना एमएलए एमपी बना, सब के सब बिकाऊ माल है, लेकिन लोग के प्रति ना बोलने का हिम्मत है, ना कुछ है, कुछ नहीं है। अब ऐसे ही पड़ा हुआ है, नेता भी, नेता तो बिकाऊ माल है ही है। बस ये रहा है, कुत्ता की तरह पेट पाल रहा है। हम वो राज का क्या राज है रे? कैसे, कौन सा काम हुआ जो अब वो राज का नारा लगाते हो? ना तुम्हारा भाषा का मान्यता है, ना तुम्हारा इया का मान्यता है, कुछ नहीं है। तुम अपना राज भिखारी की तरह जी रहे हो। किस चीज का घमंड है तुमको कि मैं आदिवासी हूँ? किस चीज का घमंड है? हाँ? राज तो मिला, फिर भी तू भिखारी की तरह भीख मांग रहा अपना राज में। और आज झारखंड की बहू बेटियां बिक रही है। ये डर आदिवासी होने का, समाज के प्रति तुमको दुलड़ ही नहीं है। क्या खाक कर सकोगे तुम? एक बिकाऊ माल है रे, तू भी कुछ नहीं कर सकता है। ऐसे ही हम लोग का हालात भी है। जितना भी पढ़े लिखे नौजवान है, जितना भी हम समाज के प्रति दुलड़ नहीं है, सब झलकता है। समाज के प्रति दुलड़ होता तो हम लोग किसी से नहीं डरते, नेता हो तो सबको यह कर देते, लेकिन कुछ है ही नहीं। हम लोग जी रहे बस सेता सुकरी की तरह हम लोग का जीवन चल रहा है। क्या है हम लोग का वैल्यूएशन जानता है सब कोई। ऐसे जी रहा है। झारखंड राज तो मिला, लेकिन फिर भी जैसे के तैसे, जो मिला जैसे था वैसे ही हालात हो। जनता को फिक्र है, ना नेता को फिक्र है, ना किसी को कोई फिक्र नहीं है। बस कुत्ता की तरह पेट पाल रहे हैं, बस उतना ही समझते हैं कि हम लोग झारखंड राज्य, हम लोग खा खा क्या आदिवासी है? किस चीज का तुम गर्व करोगे? तुमने ऐसा कुछ काम किया जो आदिवासी समाज के लिए क्या है? कोई है? कोई नजर ही नहीं आता। सब के सब तो 90% तो बिकाऊ माल नेता है, ऐसा कोई काम ही नहीं किया है। आदिवासी आज भी मरने के कगार पे खड़ा है, रोज मर रहा है, तस्करी की तरह उनका सब कुछ लुटते जा रहा है, किसी को कोई फर्क नहीं है। बस नशे में सोया है पूरा आदिवासी समाज, नशे में सोया हुआ है। चाहे पढ़ा लिखा युवा हो, चाहे नौकरी छात्र छात्रा हो, चाहे नौकरी शिक्षक, जितना भी बड़े ऑफिसर हो, बस अपना पेट पाल रहा है, सोच रहा है बस मैं राज्य में किया हुआ, कुछ नहीं बचेगा। जब समाज नहीं बचेगा तो कुछ नहीं बचेगा, सब कुछ खत्म। भाषा, भाषा जैसे गोमके ने कहा, वो सब नहीं बचेगा, तो क्योंकि वो नींव होता है, भाषा होता है, नींव होता है। उसके बिना किसी भी राज्य का स्थापित करना, किसी भी वहाँ के लोगों को स्थापित नहीं किया जा सकता। जैसे बंगाल में अगर बंगाली भाषा नहीं होता तो वहाँ के बंगालियों का कोई अस्तित्व होता? नहीं होता। लेकिन हम लोग भाषा का मान्यता ही नहीं मालूम है। झारखंड में भी ऐसी हालात पड़ा हुआ है। जब तक भाषा, आदिवासी भाषा झारखंड में स्थापित नहीं होगा, वहाँ के लोगों को स्थापित, क्योंकि गोमके जानता है, तभी तो जब ये संसद बना तो सबसे पहले वही काम किया कि भाषा को शामिल कर, क्योंकि वो जानता है कि ये नींव है, ये अगर नहीं होगा तो कुछ नहीं है। लेकिन जितना भी आदिवासी संताल लोग है, वो लोगों को भी ना फिक्र है क्या भाषा का मान्यता, वो आज तक नहीं मालूम है। खा करेंगे क्या, भाषा को मान्यता मिलने से क्या बेनिफिट है, क्या होगा, राज्य क्या होगा, कुछ जानता थोड़ी है। तो क्या होगा झारखंड का विकास हम लोग का? शिबू सोरेन और या तो हेमंत सोरेन, दोनों के दोनों या है लोग तो बेकार है लोग। आदिवासी हम तो बोलते हैं दोनों के, आदिवासी के दोनों रक्षस से ज्यादा खतरनाक, आदिवासी को जिंदा निगल के खा जाएगा दोनों। ए बाप बेटा, सबसे बड़ा दुश्मन है आदिवासियों का, सबसे बड़ा बाप बेटा है लोग आदिवासियों का। अगर इतनी घमंड है तो रिजर्व सीट, अनरिजर्व सीट से क्यों नहीं खड़ा होता? जो अनारक्षित सीट है, जो गैर जनरल सीट, क्यों खड़ा नहीं होता? वो खड़ा होता तो उसका हो गया, इतना हम लोग नहीं बोलते, क्यों नहीं खड़ा होता है? और दूसरा लोगों को, जब मुस्लिम लोग कुछ होता है, तुरंत आवाज उठाता है, नौकरी लोग को मिलना चाहिए, वो करना चाहिए, ये करना चाहिए, कुछ भी हो जाता है तो। लेकिन आदिवासियों को रिजर्व सीट से जीतकर गैर आदिवासियों को दलाली करे, ऐसा नेता समाज को बचाएगा? ये लोग तो राक्षस से भी ज्यादा खतरनाक आदमी है, आदिवासियों को जिंदा निगल के खा जाएगा। फिर भी बोका बंद और साला आदिवासी उसके पीछे रे गुरु, खाक का गुरु है रे ये साला, राक्षस है, राक्षस निगल जाएगा आदिवासियों को, नहीं सुधरे ना, धीरे धीरे सबको खा जाएगा जिंदा। अब भी समय रहते सुधरो आदिवासी, नहीं बचा तो ऐसे ही करके सबको निगल, तुम मरोगे, अपना परिवार में तो कुछ नहीं कर, आने वाला पीढ़ियों के लिए क्या छोड़ सके, क्या करोगे? तुम्हारे सुसु करेगा तुम आने वाला पीढ़ी, जब समझेगा ना हमारा ज्यादा प्रदर्शन लोग ऐसे सुसु करेगा। और हम लोगों पे कैसे, हम लोग गर्व करते हैं, हम लोग ऐसे सिद्धू मुर्मू, बिरसा मुंडा पर गर्व करते हैं, क्योंकि वो लोग अच्छा काम करते हैं, तभी तो गर्व करते हैं ना। लेकिन आज हम लोग का पीढ़ी, जो आने वाला पीढ़ी सब है ना, हम लोग के ऊपर पेशाब कर रहे हैं। अरे बोलेगा, मेरा साला तो दलाल था रे, बाप दादा से तो दलाल था ये लोग, समाज के लिए क्या किया ये लोग, बोलेंगे लोग। कौन सा हम लोग किया है कुछ ऐसे, कुछ किया है जो हम लोग को स्थापित कर सके? कुछ करने के लायक ही नहीं है। हम लोग का पीढ़ी है तो हम लोग के ऊपर सुसु करेगा, बोलेंगे, लोग ने क्या किया है, कर दिया, कुछ नहीं बचा है। ना भाषा को स्थापित कर सका, ना कुछ अपना धर्म को स्थापित कर सका, लोगों को मालिक बना सका, क्या कर सका बोले। तो इसलिए हम लोग का हालात आप भी समझने का समझना है। गुरु, हेमंत, जितना भी नेता है, सबके सब यही, ये लोग से शुरू से कुछ नहीं हो सकता है, अब कुछ नहीं हो सकता है। ऐसे धीरे धीरे आदिवासी खत्म हो जाएगा, नहीं सुधरा तो। बस मैं इतना ही कह के अपना बात समाप्त करना चाहता हूँ फिर से सर। ᱡᱚᱦᱟᱨ᱾ ᱥᱮᱸᱜᱮᱞ ᱥᱩᱢᱨᱩᱭ, ᱥᱤᱵᱩ ᱥᱚᱨᱮᱱ ᱟᱨ ᱡᱮᱮᱢᱮᱢ ᱡᱷᱟᱲᱠᱷᱚᱸᱰ ᱤᱫᱤ ᱠᱟᱛᱮ ᱛᱤᱱᱟᱹᱜ ᱠᱟᱛᱷᱟ ᱵᱚ ᱟᱸᱡᱚᱢ ᱠᱮᱜᱼᱟ᱾ ᱟᱫᱚ ᱥᱚᱢᱚᱭ ᱢᱮᱱᱟᱜ ᱜᱮ ᱛᱟᱵᱚᱱᱟ, ᱢᱟ ᱟᱵᱚᱨᱮᱱ ᱥᱟᱸᱜᱮ ᱱᱮᱣᱛᱟ ᱦᱚᱸ ᱢᱮᱱᱟᱜ ᱵᱚᱱᱟ᱾ ᱢᱟ ᱱᱤᱛᱚᱜ ᱟᱯᱮ ᱠᱚᱣᱟᱜ ᱠᱟᱛᱷᱟ ᱵᱚ ᱟᱸᱡᱚᱢᱟ᱾ ᱟᱪᱪᱷᱟ, ᱥᱚᱢᱚᱭ ᱫᱚ ᱦᱩᱭᱮᱱᱟ᱾ ᱟᱫᱚ ᱡᱩᱢᱤᱫ ᱟᱨ ᱦᱟᱥᱟ ᱨᱮᱡ ᱪᱮᱫ ᱞᱮᱠᱟ ᱨᱮᱵᱚ ᱚᱴᱠᱟᱣᱟ? ᱨᱩᱝᱴᱟᱹ ᱠᱳᱢᱯᱟᱱᱤ ᱦᱤᱡᱩᱜ ᱠᱟᱱᱟᱭ, ᱵᱟᱨᱭᱟ ᱯᱮᱭᱟ ᱟᱹᱛᱩ ᱨᱮᱱ ᱦᱚᱲ ᱫᱚᱭ ᱞᱟᱜᱟᱭᱮᱫ ᱠᱚ ᱞᱟᱹᱜᱤᱫ, ᱟᱨ ᱯᱩᱞᱤᱥ ᱯᱨᱚᱥᱟᱥᱚᱱ ᱟᱨ ᱥᱚᱨᱠᱟᱨ ᱫᱚ ᱩᱱᱤ ᱨᱩᱝᱴᱟᱹ ᱜᱚᱲᱚᱣᱟᱭᱟᱭ᱾ ᱟᱫᱚ ᱚᱱᱟ ᱵᱤᱨᱩᱫᱽ ᱨᱮ ᱢᱤᱫ ᱫᱤᱱ ᱟᱹᱛᱩ ᱨᱮᱱ ᱛᱤᱱᱟᱹᱜ ᱜᱟᱱ ᱦᱚᱲ ᱡᱟᱣᱨᱟ ᱠᱟᱛᱮ ᱠᱚ ᱦᱟᱞᱞᱟ ᱜᱩᱞᱞᱟᱹ ᱠᱮᱜᱼᱟ᱾ ᱞᱮᱠᱤᱱ ᱚᱱᱟ ᱥᱚᱢᱚᱥᱥᱟ ᱫᱚ ᱱᱤᱛ ᱡᱩᱫᱤ ᱠᱚᱢ ᱥᱮ ᱠᱚᱢ 20ᱴᱤ, ᱢᱟᱱᱮ 20 ᱵᱷᱤᱞᱮᱡᱽ ᱨᱤᱱ 20ᱴᱤ ᱢᱟᱹᱡᱷᱤ ᱠᱚ ᱫᱩᱲᱩᱵᱼᱟ ᱟᱨ ᱱᱚᱣᱟ ᱵᱟᱞᱮ ᱦᱩᱭ ᱦᱚᱪᱚᱣᱟᱜᱼᱟ, ᱤᱱᱟᱹᱠᱷᱟᱱ 20,000 ᱜᱟᱱ ᱦᱚᱲ ᱠᱚ ᱦᱩᱭᱩᱜᱼᱟ᱾ ᱟᱨ ᱚᱱᱟ ᱪᱮᱛᱟᱱ ᱨᱮ ᱥᱚᱨᱠᱟᱨᱮ ᱵᱤᱪᱟᱹᱨᱟ᱾ ᱟᱨ ᱵᱟᱝᱠᱷᱟᱱ ᱱᱮᱛᱟ ᱠᱚ ᱟᱹᱭᱩᱨ ᱛᱮ ᱦᱟᱺᱰᱤ ᱧᱩ ᱠᱟᱛᱮ ᱟᱜᱼᱥᱟᱨ ᱠᱟᱹᱯᱤ ᱥᱟᱵ ᱠᱟᱛᱮᱢ ᱦᱟᱞᱞᱟ ᱜᱩᱞᱞᱟᱹᱭᱟ, ᱠᱷᱟᱱ ᱫᱤᱱ ᱫᱚ ᱚᱠᱚᱭ ᱦᱟᱺᱰᱤ ᱮᱢᱟᱢᱟᱭ? ᱛᱟᱭᱚᱢ ᱫᱚᱢ ᱛᱷᱟᱠᱟᱣᱮᱱ ᱜᱮᱢ ᱢᱮᱱᱟ, "ᱵᱟᱵᱚ ᱥᱮᱱᱚᱜᱼᱟ᱾" ᱟᱨ ᱛᱤᱱᱟᱹᱜ ᱜᱟᱱ ᱫᱟᱞᱟᱞ ᱫᱚ ᱱᱚᱣᱟ ᱡᱩᱢᱤᱫ ᱦᱚᱸᱠᱚ ᱨᱟᱹᱯᱩᱫᱟ᱾ ᱟᱫᱚ ᱱᱚᱣᱟ ᱫᱚ ᱡᱩᱢᱤᱫ ᱫᱚ ᱵᱟᱝ ᱠᱟᱱᱟ, ᱱᱚᱣᱟ ᱫᱚ ᱦᱚᱲ ᱠᱚᱣᱟᱜ ᱵᱷᱤᱲ ᱠᱟᱱᱟ᱾ ᱟᱫᱚ ᱟᱹᱛᱩ ᱟᱹᱛᱩ ᱨᱮ ᱡᱩᱢᱤᱫ ᱦᱩᱭᱩᱜᱼᱟ, ᱛᱚᱵᱮ ᱢᱟᱨᱟᱝ ᱟᱱᱫᱳᱞᱚᱱ ᱦᱩᱭ ᱫᱟᱲᱮᱭᱟᱜᱼᱟ᱾ ᱫᱚᱥᱟᱨ ᱚᱱᱠᱟᱜᱮ ᱥᱩᱨᱡᱚ ᱱᱟᱨᱟᱭᱚᱱ ᱦᱟᱸᱥᱫᱟ ᱠᱚ ᱜᱚᱡ ᱠᱮᱫᱮᱭᱟ, ᱪᱮ ᱠᱚ ᱢᱟᱨᱰᱟᱨ ᱠᱮᱫᱮᱭᱟ᱾ ᱱᱚᱣᱟ ᱵᱤᱨᱩᱫᱷ ᱞᱟᱹᱜᱤᱫ ᱥᱟᱱᱛᱟᱞ ᱯᱟᱨᱜᱟᱱᱟ ᱨᱮ ᱠᱚᱢ ᱥᱮ ᱠᱚᱢ 100 ᱟᱹᱛᱩ ᱨᱤᱱ ᱢᱟᱹᱡᱷᱤ ᱢᱚᱬᱮ ᱦᱚᱲ ᱫᱩᱲᱩᱵ ᱠᱟᱛᱮ, ᱡᱩᱢᱤᱫ ᱠᱟᱛᱮ ᱚᱱᱟ ᱟᱣᱟᱡᱽ ᱨᱟᱠᱟᱵ ᱫᱚᱨᱠᱟᱨ᱾ ᱟᱫᱚ ᱚᱸᱰᱮ ᱫᱚ ᱛᱤᱱᱟᱹᱜ ᱜᱟᱱ ᱱᱮᱛᱟ ᱠᱚᱠᱚ ᱟᱣᱟᱡᱮᱜᱼᱟ, ᱥᱤᱵᱤᱟᱭ ᱡᱟᱸᱪ ᱦᱳᱱᱟ ᱪᱟᱦᱤᱭᱮ, ᱥᱴᱩᱰᱮᱱᱴ ᱠᱚ ᱢᱤᱫ ᱵᱟᱨ ᱠᱚ ᱟᱣᱟᱡᱮᱜᱼᱟ, ᱞᱮᱠᱤᱱ ᱢᱟᱹᱡᱷᱤ ᱠᱚᱣᱟᱜ ᱫᱚ ᱟᱣᱟᱡᱽ ᱵᱟᱹᱱᱩᱜᱼᱟ᱾ ᱩᱱᱠᱩ ᱫᱚ ᱠᱷᱟᱹᱥᱤ ᱡᱚᱢ ᱨᱮᱜᱮ ᱢᱮᱱᱟᱜ ᱠᱚᱣᱟ᱾ ᱟᱫᱚ ᱥᱟᱱᱛᱟᱞ ᱯᱟᱨᱜᱟᱱᱟ ᱨᱮᱦᱚᱸ ᱵᱳᱠᱟᱨᱳ ᱡᱳᱱ, ᱠᱚᱞᱦᱟᱱ ᱡᱳᱱ, ᱮᱢᱟᱱ ᱛᱮᱱ ᱨᱟᱸᱪᱤ ᱡᱳᱱ ᱠᱚᱨᱮ ᱟᱵᱚ ᱟᱹᱫᱤᱵᱟᱹᱥᱤ ᱟᱹᱛᱩ ᱨᱤᱱ ᱢᱟᱹᱡᱷᱤ ᱠᱚ ᱩᱱᱠᱩ ᱟᱣᱟᱡᱽ ᱨᱟᱠᱟᱵ ᱫᱚᱨᱠᱟᱨ ᱟᱠᱚᱨᱮᱱ ᱟᱹᱛᱩ ᱨᱤᱱ ᱦᱚᱲ ᱥᱟᱞᱟᱜ᱾ ᱡᱩᱫᱤ ᱚᱱᱠᱟ ᱵᱟᱭ ᱦᱩᱭᱩᱜᱼᱟ, ᱤᱱᱟᱹᱠᱷᱟᱱ ᱱᱚᱣᱟ ᱦᱚᱸ ᱟᱣᱟᱡᱽ ᱨᱟᱠᱟᱵ ᱵᱟᱲᱟᱭ ᱢᱮ, ᱥᱤᱵᱤᱟᱭ, ᱥᱤᱵᱤᱟᱭ, ᱟᱨ ᱱᱚᱣᱟ ᱦᱚᱸ ᱪᱟᱵᱟᱜᱼᱟ᱾ ᱛᱮᱥᱟᱨ, ᱚᱱᱠᱟᱜᱮ ᱨᱟᱸᱪᱤ ᱥᱩᱨ ᱨᱮ ᱠᱟᱸᱠᱮ ᱵᱞᱚᱠ ᱢᱮᱱᱟᱜᱼᱟ, ᱚᱸᱰᱮ ᱜᱮ ᱱᱟᱜᱽᱲᱤ ᱟᱹᱛᱩ᱾ ᱟᱫᱚ ᱚᱱᱟ ᱱᱟᱜᱽᱲᱤ ᱵᱟᱪᱟᱣ ᱟᱱᱫᱳᱞᱚᱱ ᱨᱮ ᱟᱵᱚ ᱠᱚᱦᱚᱸ ᱵᱚ ᱥᱟᱢᱤᱞ ᱞᱮᱱᱟ᱾ ᱟᱹᱰᱤ ᱫᱷᱟᱣ ᱵᱚᱱᱫᱚ ᱠᱚ, ᱫᱷᱟᱨᱱᱟ ᱯᱨᱚᱫᱚᱨᱥᱚᱱ, ᱡᱩᱞᱩᱥ ᱠᱚ ᱦᱩᱭᱮᱱᱟ᱾ ᱤᱧᱟᱹᱜ ᱫᱚ ᱱᱤᱛ ᱦᱚᱸ ᱠᱮᱥ ᱪᱟᱞᱟᱜ ᱠᱟᱱ ᱜᱮᱭᱟ᱾ ᱟᱨ ᱟᱜᱽᱞᱟ ᱛᱟᱹᱨᱤᱠᱷ ᱢᱮᱱᱟᱜᱼᱟ 29 ᱟᱜᱚᱥᱴ, ᱮᱢᱮᱞᱮ ᱮᱢᱯᱤ ᱠᱳᱨᱴ ᱨᱟᱸᱪᱤ ᱨᱮ᱾ ᱛᱚ ᱜᱟᱯᱟ ᱱᱟᱦᱟᱜ ᱪᱟᱢᱯᱟᱹᱭ ᱥᱚᱨᱮᱱ ᱟᱨ ᱟᱹᱰᱤᱜᱟᱱ ᱟᱹᱫᱤᱵᱟᱹᱥᱤ ᱥᱚᱝᱜᱚᱴᱷᱚᱱ ᱠᱚ ᱢᱮᱱ ᱟᱠᱟᱫᱼᱟ, ᱱᱟᱜᱽᱲᱤ ᱨᱮᱵᱚ ᱥᱤᱭᱳᱜᱼᱟ, ᱚᱸᱰᱮ ᱵᱚ ᱵᱤᱨᱳᱫᱟ ᱵᱷᱩᱢᱤ ᱚᱫᱷᱤᱜᱨᱚᱦᱚᱱ ᱨᱮᱭᱟᱜ᱾ ᱞᱮᱠᱤᱱ 80ᱴᱤ ᱜᱟᱱ ᱢᱩᱱᱰᱟᱹ ᱩᱨᱟᱣ ᱟᱹᱛᱩ ᱨᱮᱱ ᱟᱹᱫᱤᱵᱟᱹᱥᱤ ᱫᱚᱠᱚ ᱮᱱᱮᱡ ᱥᱮᱨᱮᱧ ᱡᱚᱝ ᱠᱟᱱᱟ᱾ ᱟᱫᱚ ᱱᱩᱠᱩ ᱱᱮᱛᱟ ᱫᱚ ᱛᱤᱱ ᱨᱮᱠᱚ ᱟᱫᱚᱜᱼᱟ ᱱᱟᱦᱟᱜ, ᱠᱳᱭ ᱴᱷᱤᱠᱟᱹᱱᱟ ᱵᱟᱹᱱᱩᱜᱼᱟ᱾ ᱞᱮᱠᱤᱱ ᱚᱱᱮ ᱡᱮ ᱡᱟᱦᱟᱸ ᱨᱮ ᱱᱚᱝᱠᱟ ᱨᱮᱡ ᱨᱮᱯᱮᱡ ᱦᱩᱭᱩᱜ ᱠᱟᱱᱟ, ᱚᱱᱟ ᱥᱩᱨ ᱥᱟᱺᱜᱤᱧ ᱨᱮ ᱡᱩᱫᱤ ᱠᱚᱢ ᱥᱮ ᱠᱚᱢ 20ᱴᱤ ᱟᱹᱛᱩ ᱨᱤᱱ ᱟᱹᱛᱩ ᱟᱹᱭᱩᱨᱤᱭᱟᱹ ᱤᱧᱡᱤᱱ, ᱢᱟᱱᱮ ᱢᱟᱹᱡᱷᱤ ᱯᱟᱨᱜᱟᱱᱟ, ᱢᱟᱱᱠᱤ ᱢᱩᱱᱰᱟ ᱠᱚ ᱟᱨ ᱟᱠᱚᱨᱮᱱ ᱦᱚᱲ ᱵᱟᱠᱚ ᱛᱤᱸᱜᱩᱱᱟ, ᱤᱱᱟᱹᱠᱷᱟᱱ ᱥᱚᱨᱠᱟᱨ ᱫᱚ ᱱᱚᱣᱟ ᱠᱚᱫᱚ ᱵᱟᱭ ᱟᱸᱡᱚᱢᱟ᱾ ᱱᱮᱛᱟ ᱠᱚᱦᱚᱸᱭ ᱠᱤᱨᱤᱧ ᱠᱚᱣᱟ, ᱠᱮᱥ ᱠᱚᱣᱟᱭ, ᱫᱟᱞ ᱠᱚᱣᱟᱭ, ᱛᱚᱞ ᱠᱚᱣᱟᱭ, ᱛᱟᱭᱚᱢ ᱠᱚ ᱴᱷᱟᱠᱟᱜᱼᱟ᱾ ᱟᱨ ᱯᱩᱸᱡᱤᱯᱟᱹᱛᱤ, ᱠᱟᱨᱠᱷᱟᱱᱟ, ᱠᱳᱢᱯᱟᱱᱤ ᱠᱚᱜᱮ ᱠᱚ ᱵᱮᱨᱮᱫᱼᱟ᱾ ᱟᱫᱚ ᱟᱵᱚ ᱨᱟᱭᱨᱚᱝᱯᱩᱨ ᱨᱩᱝᱴᱟᱹ ᱠᱳᱢᱯᱟᱱᱤᱭᱟᱜ ᱢᱟᱢᱞᱟ ᱨᱮ ᱱᱟᱨᱟᱭᱚᱱ ᱠᱤᱥᱠᱩ ᱞᱟᱜᱟᱛᱟᱨ ᱨᱤᱯᱳᱨᱴ ᱠᱚᱭ ᱮᱢᱮᱜᱼᱟ᱾ ᱟᱫᱚ ᱩᱱᱤ ᱦᱚᱸ ᱱᱩᱠᱩ ᱟᱹᱛᱩ ᱠᱚᱨᱮᱱᱮ ᱢᱮᱛᱟ ᱠᱚᱢᱟ᱾ ᱪᱟᱦᱮ ᱱᱚᱣᱟ ᱫᱚ ᱮᱠᱞᱟ ᱮᱠᱞᱟ ᱯᱮ ᱛᱟᱯᱟᱢ ᱠᱷᱟᱱ ᱢᱟᱠᱚ ᱯᱟᱹᱰᱩ ᱯᱮ ᱜᱮᱭᱟ᱾ ᱢᱤᱱᱤᱢᱟᱢ 20ᱴᱤ ᱟᱹᱛᱩ ᱨᱮᱱ ᱢᱟᱹᱡᱷᱤ ᱢᱟᱲᱟᱝ ᱱᱚᱣᱟ ᱡᱟᱦᱟᱸ ᱟᱹᱛᱩ ᱠᱚ ᱦᱟᱢᱞᱟᱭᱮᱫᱼᱟ, ᱚᱱᱟ ᱨᱮᱱ ᱦᱚᱲ ᱡᱟᱣᱨᱟᱜ ᱯᱮ᱾ ᱟᱨ ᱡᱮᱛᱮ ᱢᱟᱹᱡᱷᱤ ᱱᱚᱣᱟ ᱨᱮᱠᱚ ᱥᱮᱞᱮᱫᱚᱜ, ᱟᱞᱮ ᱦᱚᱸᱞᱮ ᱜᱚᱲᱚ ᱟᱯᱮᱭᱟ, ᱞᱮᱠᱤᱱ ᱞᱤᱰᱟᱨ ᱫᱚ ᱟᱯᱮ ᱜᱮ ᱵᱮᱱᱟᱜ ᱯᱮ᱾ ᱟᱨ ᱱᱚᱝᱠᱟ ᱠᱟᱛᱮ ᱠᱷᱟᱱ ᱟᱵᱚ ᱡᱮᱛᱮ ᱡᱟᱭᱜᱟ ᱨᱮᱭᱟᱜ ᱦᱟᱥᱟ ᱦᱚᱸ ᱵᱟᱧᱪᱟᱣ ᱫᱟᱲᱮᱭᱟᱜᱼᱟ᱾ ᱟᱨ ᱟᱹᱛᱩ ᱨᱮᱭᱟᱜ ᱡᱩᱢᱤᱫ ᱫᱚ ᱢᱟᱹᱡᱷᱤ ᱠᱟᱨᱚᱱ ᱛᱮᱜᱮ ᱦᱩᱭ ᱫᱟᱲᱮᱭᱟᱜᱼᱟ᱾ ᱟᱨ ᱢᱟᱹᱡᱷᱤ ᱜᱮ ᱵᱟᱠᱚ ᱥᱩᱨᱩᱜ ᱠᱷᱟᱱ, ᱵᱟᱹᱠᱤ ᱦᱚᱲ ᱠᱚ ᱡᱟᱣᱨᱟ ᱵᱟᱲᱟ ᱧᱚᱜᱼᱟ, ᱨᱮᱞᱤ ᱠᱚ ᱦᱩᱭᱩᱜᱼᱟ, ᱢᱤᱴᱤᱝ ᱠᱚ, ᱚᱱᱟ ᱛᱮᱫᱚ ᱡᱟᱦᱟᱱᱟᱜ ᱵᱟᱭ ᱦᱩᱭ ᱫᱟᱲᱮᱭᱟᱜᱼᱟ᱾ ᱱᱚᱣᱟ ᱜᱮ ᱤᱧ ᱨᱚᱲ ᱥᱟᱱᱟ ᱠᱤᱫᱤᱧᱟ᱾ ᱡᱚᱦᱟᱨ᱾ ᱡᱚᱦᱟᱨ᱾ ᱟᱫᱚ ᱢᱟ ᱢᱩᱪᱟᱹᱫ ᱚᱠᱛᱚ ᱨᱮ ᱥᱟᱦᱮᱵᱽ ᱛᱤᱠᱤᱱᱟᱜ ᱟᱹᱰᱤ ᱜᱟᱹᱦᱤᱨ ᱠᱟᱛᱷᱟ, ᱟᱹᱫᱤᱵᱟᱹᱥᱤ ᱥᱚᱢᱟᱡᱽ ᱨᱮ ᱡᱩᱢᱤᱫᱚᱜ ᱨᱮᱱᱟᱜ ᱞᱟᱹᱠᱛᱤ, ᱵᱟᱠᱷᱟᱱ ᱡᱩᱢᱤᱫᱚᱜ ᱨᱮᱱᱟᱜ ᱦᱚᱨ ᱰᱟᱦᱟᱨ ᱠᱟᱛᱷᱟ ᱠᱤᱱ ᱞᱟᱹᱭ ᱥᱟᱰᱮᱭᱟᱫ ᱵᱚᱱᱟ᱾ ᱟᱫᱚ ᱢᱟ ᱦᱚᱞᱟ ᱠᱷᱚᱱ ᱡᱟᱦᱟᱸ ᱵᱚ ᱪᱚᱨᱪᱟᱭᱮᱫ ᱛᱟᱦᱮᱱ ᱟᱨ ᱜᱚᱢᱠᱮ ᱛᱟᱹᱠᱤᱱ ᱱᱚᱜᱼᱚᱭ ᱢᱩᱪᱟᱹᱫ ᱨᱮ ᱡᱟᱦᱟᱸ ᱠᱤᱱ ᱞᱟᱹᱭ ᱠᱮᱫ ᱛᱟᱵᱚᱱᱟ, ᱱᱚᱣᱟ ᱠᱚ ᱪᱮᱛᱟᱱ ᱨᱮ ᱜᱟᱯᱟ ᱦᱚᱸᱵᱚ ᱪᱚᱨᱪᱟ ᱫᱟᱲᱮᱭᱟᱜᱼᱟ᱾ ᱢᱟ ᱛᱟᱵᱚ ᱜᱚᱢᱠᱮ ᱛᱟᱹᱠᱤᱱ ᱥᱟᱞᱟᱜ ᱥᱟᱱᱟᱢ ᱠᱚ ᱡᱚᱦᱟᱨ᱾ ᱤᱧ ᱫᱚ ᱱᱚᱰᱮ ᱜᱮᱥᱮᱧ ᱜᱤᱛᱤᱡ ᱠᱟᱱᱟ, ᱚᱲᱟᱜ ᱨᱮᱜᱮ ᱜᱤᱛᱤᱡ ᱠᱟᱱᱟ᱾ ᱥᱮᱸᱜᱮᱞ ᱥᱟᱶᱛᱟ ᱱᱤᱭᱩᱡᱽ ᱪᱮᱱᱮᱞ ᱨᱮ ᱡᱚᱛᱚ ᱠᱚ ᱥᱟᱹᱜᱩᱱ ᱡᱚᱦᱟᱨ᱾ ᱪᱮᱱᱮᱞ ᱨᱮᱵᱚᱱ ᱱᱟᱣᱟ ᱜᱮᱭᱟ ᱢᱮᱱᱠᱷᱟᱱ ᱪᱮᱱᱮᱞ ᱵᱚᱱ ᱥᱟᱵᱥᱠᱨᱟᱭᱤᱵ ᱠᱟᱜ ᱢᱟ, ᱡᱮᱢᱚᱱ ᱥᱮᱸᱜᱮᱞ ᱟᱯᱰᱮᱴ ᱥᱟᱱᱟᱢ ᱞᱮᱠᱟᱱᱟᱜ ᱧᱟᱢ ᱞᱟᱹᱜᱤᱫ ᱪᱮᱱᱮᱞ ᱥᱟᱵᱥᱠᱨᱟᱭᱤᱵ ᱫᱚ ᱟᱞᱚᱵᱚᱱ ᱦᱤᱲᱤᱧᱟ᱾ ᱡᱚᱦᱟᱨ᱾